ᱥᱟᱞᱟ ᱵᱟᱲᱠᱟ ᱵᱟᱹᱦᱩ ᱴᱷᱮᱱ ᱢᱤᱫᱴᱟᱝ ᱫᱤᱠᱩ ᱠᱚᱲᱟ ᱫᱤᱱᱟᱹᱢ ᱦᱤᱞᱳᱜ ᱮ ᱦᱤᱡᱩᱜ ᱠᱟᱱᱟ, ᱟᱨ ᱵᱟᱲᱠᱟ ᱢᱟ ᱠᱟᱹᱢᱤ ᱥᱮᱫ ᱨᱮ ᱢᱮᱱᱟᱭᱟ᱾ ᱱᱚᱝᱠᱟ ᱵᱟᱹᱦᱩ ᱠᱩᱲᱤ ᱱᱚᱝᱠᱟ ᱯᱮ ᱪᱚᱞᱚᱱᱟ, ᱱᱚᱝᱠᱟ? ᱵᱟᱲᱠᱟ ᱵᱟᱹᱦᱩ ᱴᱷᱮᱱ ᱩᱱᱤ ᱫᱤᱠᱩ ᱠᱚᱲᱟᱭ ᱦᱤᱡᱩᱜ ᱠᱟᱱᱟ ᱫᱤᱱᱟᱹᱢ ᱦᱤᱞᱳᱜ, ᱟᱨ ᱟᱡ ᱡᱟᱶᱟᱭ ᱫᱚ ᱠᱟᱹᱢᱤ ᱠᱩᱞ ᱟᱠᱟᱫᱮᱭᱟ᱾ ᱡᱟᱦᱟᱱᱟᱜ ᱵᱟᱝ ᱡᱟᱦᱟᱱᱟᱜ ᱪᱤᱠᱟᱭ ᱦᱩᱭᱩᱜᱼᱟ᱾ ᱚ, ᱦᱟᱹᱱᱤ ᱦᱟᱸᱰᱮ ᱢᱤᱴᱷᱩᱱ, ᱦᱟᱹᱱᱤ ᱦᱟᱸᱰᱮ ᱫᱩᱲᱩᱵ ᱠᱟᱱᱟ, ᱦᱟᱯᱮ ᱥᱮᱧ ᱪᱟᱞᱟᱣ ᱞᱮᱱ ᱜᱮ, ᱦᱟᱯᱮ ᱞᱤᱧ ᱜᱟᱞᱢᱟᱨᱟᱣ ᱞᱮᱜᱮ, ᱟᱨ ᱡᱟᱦᱟᱱᱟᱜ ᱯᱞᱟᱱᱤᱝ ᱦᱩᱭᱩᱜᱼᱟ, ᱩᱱᱤ ᱫᱤᱠᱩ ᱠᱚᱲᱟ ᱟᱨ ᱩᱱᱤ ᱵᱟᱲᱠᱟ ᱵᱟᱹᱦᱩ ᱥᱟᱵ ᱠᱤᱱ ᱦᱩᱭᱩᱜᱼᱟ᱾ ᱦᱟᱯᱮ ᱩᱱᱤ ᱢᱤᱴᱷᱩᱱ ᱴᱷᱮᱱ ᱪᱟᱞᱟᱣ ᱞᱮᱱ᱾ ᱟᱨᱮ, ᱡᱤᱨᱟᱹᱣ ᱠᱟᱱ ᱛᱟᱞᱟᱝᱟ? ᱦᱮᱸ, ᱡᱤᱨᱟᱹᱣ ᱠᱟᱱ ᱛᱟᱞᱟᱝᱟ᱾ ᱢᱟ ᱰᱷᱮᱨ ᱢᱟᱪᱷᱟ ᱵᱟᱹᱲᱛᱤ ᱛᱟᱞᱟᱝ ᱢᱮ᱾ ᱦᱮᱸ, ᱵᱟᱹᱲᱛᱤ ᱧᱚᱜ ᱠᱟᱜ ᱛᱟᱞᱟᱝ ᱜᱮ᱾ ᱟᱪᱪᱷᱟ, ᱢᱤᱫ ᱠᱟᱛᱷᱟᱢ ᱵᱟᱲᱟᱭ ᱜᱮᱭᱟ ᱥᱮ ᱵᱟᱢ ᱵᱟᱲᱟᱭᱟ? ᱟᱪᱪᱷᱟ, ᱞᱟᱝ ᱜᱟᱞᱢᱟᱨᱟᱜ ᱟᱞᱟᱝ ᱢᱚᱛᱚ᱾ ᱤᱧ ᱫᱚ ᱵᱟᱹᱧ ᱵᱟᱲᱟᱭ ᱫᱟᱲᱮᱭᱟᱜ ᱠᱟᱱᱟ᱾ ᱵᱟᱢ ᱵᱟᱲᱟᱭᱟ? ᱦᱮᱸ᱾ ᱚᱠᱚᱭ ᱵᱟᱲᱟᱭ, ᱨᱚᱲ ᱞᱮᱠᱷᱟᱡ ᱯᱟᱥᱮᱡ ᱮᱢ ᱵᱩᱡᱷᱟᱹᱣᱟ᱾ ᱦᱮᱸ᱾ ᱟᱪᱪᱷᱟᱢ ᱵᱟᱲᱟᱭ ᱜᱮᱭᱟ ᱩᱱᱤ ᱵᱟᱲᱠᱟ ᱢᱟ ᱠᱟᱹᱢᱤ ᱪᱟᱞᱟᱣ ᱠᱟᱱ? ᱦᱮᱸ, ᱩᱱᱤ ᱢᱟ ᱪᱟᱞᱟᱣ ᱠᱟᱱ ᱜᱮ᱾ ᱟᱪᱪᱷᱟ, ᱟᱪᱪᱷᱟ᱾ ᱟᱪᱪᱷᱟ, ᱵᱟᱲᱠᱟ ᱢᱟ ᱠᱟᱹᱢᱤ ᱫᱤᱥᱚᱢᱮ ᱪᱟᱞᱟᱣ ᱟᱠᱟᱱ᱾ ᱟᱪᱪᱷᱟ, ᱩᱱᱤ ᱵᱟᱲᱠᱟ ᱵᱟᱹᱦᱩᱣᱟᱜ ᱡᱟᱦᱟᱱᱟᱜ ᱮᱢ ᱟᱸᱡᱚᱢ ᱛᱤᱭᱳᱜ ᱠᱟᱫᱟᱢ, ᱵᱟᱲᱟᱭᱟ ᱥᱮ ᱵᱟᱝ? ᱚᱱᱟ ᱠᱚᱫᱚ ᱵᱟᱹᱧ ᱟᱸᱡᱚᱢ ᱛᱤᱭᱳᱜ ᱠᱟᱫᱟ᱾ ᱵᱟᱢ ᱟᱸᱡᱚᱢ ᱠᱟᱫᱟ? ᱠᱚᱴᱷᱤᱱ ᱵᱟᱢ ᱵᱟᱲᱟᱭᱟ, ᱡᱚᱛᱚ ᱦᱚᱲ ᱠᱚ ᱵᱟᱲᱟᱭᱟ ᱟᱵᱚ ᱵᱟᱹᱧ ᱵᱟᱲᱟᱭᱟ ᱥᱟᱹᱨᱤ᱾ ᱟᱢ ᱢᱟ ᱮᱱᱛᱮ ᱚᱲᱟᱜ ᱨᱮᱜᱮ ᱵᱟᱢ ᱛᱟᱦᱮᱸ ᱵᱟᱹᱧ ᱠᱚᱜᱼᱟ᱾ ᱛᱟᱦᱮᱱ, ᱤᱧ ᱢᱟ ᱦᱟᱱᱛᱮ ᱱᱟᱛᱮ ᱫᱟᱬᱟᱱ ᱛᱮᱜᱮ ᱛᱟᱦᱮᱸ᱾ ᱟᱫᱚ ᱚᱱᱟᱜᱮ ᱪᱮᱫ ᱮᱢ ᱨᱚᱲᱟ ᱟᱨ ᱵᱟᱢ ᱨᱚᱲᱟ, ᱨᱚᱲ ᱛᱮᱦᱚᱸ ᱵᱟᱝ ᱡᱩᱛᱩᱜᱼᱟ ᱟᱨ ᱵᱟᱝ ᱨᱚᱲ ᱛᱮᱦᱚᱸ ᱵᱟᱝ ᱡᱩᱛᱩᱜᱼᱟ᱾ ᱵᱟᱝ ᱡᱩᱛᱩᱜᱼᱟ, ᱦᱮᱸ᱾ ᱚᱱᱟᱜᱮ ᱢᱤᱫᱴᱟᱝ ᱢᱩᱥᱠᱤᱞ ᱫᱚ᱾ ᱟᱫᱚ ᱚᱱᱟᱜᱮ ᱢᱤᱫ ᱫᱚᱢ ᱞᱮ ᱜᱟᱞᱢᱟᱨᱟᱜ ᱠᱟᱱ ᱛᱟᱦᱮᱱᱟ᱾ ᱦᱮᱸ᱾ ᱟᱞᱮ ᱚᱱᱠᱟᱧ ᱞᱟᱹᱭ ᱵᱟᱲᱟ ᱟᱠᱚ ᱠᱟᱱ ᱛᱟᱦᱮᱱᱟ᱾ ᱮᱱᱛᱮ ᱤᱧ ᱦᱚᱸ ᱦᱚᱲᱟᱜ ᱢᱚᱪᱟ ᱛᱮᱜᱤᱧ ᱟᱸᱡᱚᱢ ᱟᱠᱟᱫᱟ᱾ ᱟᱫᱚ ᱵᱟᱲᱠᱟ ᱢᱟᱭ ᱪᱟᱞᱟᱣ ᱟᱠᱟᱱ ᱠᱟᱹᱢᱤ᱾ ᱦᱮᱸ, ᱩᱱᱤ ᱫᱚ ᱪᱟᱞᱟᱜ ᱫᱚᱧ ᱟᱸᱡᱚᱢ ᱟᱠᱟᱫ ᱜᱮᱭᱟ᱾ ᱦᱮᱸ, ᱮᱱᱛᱮ ᱟᱨ ᱠᱟᱹᱢᱤ ᱫᱤᱥᱚᱢ ᱨᱮᱜᱮ ᱢᱮᱱᱟᱭᱟ᱾ ᱦᱮᱱᱟᱭᱟ᱾ ᱟᱫᱚ ᱠᱟᱛᱷᱟ ᱫᱚ ᱦᱩᱭᱩᱜ ᱠᱟᱱᱟ, ᱟᱞᱚᱢ ᱞᱟᱹᱭ ᱵᱟᱲᱟᱭᱟ, ᱦᱳᱭ᱾ ᱦᱳᱭ᱾ ᱟᱫᱚ ᱟᱢ, ᱟᱞᱟᱝ ᱢᱚᱛᱚ ᱞᱟᱝ ᱜᱟᱞᱢᱟᱨᱟᱜ ᱠᱟᱱᱟ, ᱮᱴᱟᱜ ᱦᱚᱲ ᱴᱷᱮᱱ ᱫᱚ ᱟᱞᱚᱢ ᱨᱚᱲᱟ᱾ ᱱᱚᱣᱟ ᱠᱟᱛᱷᱟ ᱫᱚ ᱵᱷᱟᱹᱜᱤ ᱠᱟᱛᱷᱟ ᱫᱚ ᱵᱟᱝ ᱠᱟᱱᱟ᱾ ᱵᱟᱝ ᱠᱟᱱᱟ, ᱚᱱᱟ ᱫᱚ ᱢᱩᱥᱠᱤᱞ ᱧᱚᱜ ᱜᱮ ᱟᱹᱭᱠᱟᱹᱜ ᱠᱟᱱᱟ᱾ ᱟᱪᱪᱷᱟ, ᱵᱟᱲᱠᱟ ᱵᱟᱹᱦᱩ ᱴᱷᱮᱱ ᱢᱤᱫᱴᱮᱱ ᱫᱤᱠᱩ ᱠᱚᱲᱟᱭ ᱦᱤᱡᱩᱜ ᱠᱟᱱ, ᱚᱱᱟ ᱫᱚᱢ ᱵᱟᱲᱟᱭᱟ ᱥᱮ ᱵᱟᱝ? ᱦᱮᱸ, ᱱᱟᱥᱮ ᱱᱟᱥᱮ ᱠᱚ ᱞᱟᱹᱭ ᱵᱟᱲᱟᱭ ᱵᱚᱞᱮ ᱦᱤᱡᱩᱜ ᱠᱟᱱᱟ᱾ ᱚ, ᱚᱱᱟ ᱠᱟᱛᱷᱟ ᱜᱮ ᱢᱮᱛᱟᱢ ᱠᱟᱱ᱾ ᱦᱮᱸ᱾ ᱚᱱᱟ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ? ᱦᱮᱸ, ᱵᱟᱹᱧ ᱵᱩᱡᱷᱟᱹᱣ ᱠᱟᱱᱟ᱾ ᱦᱮᱸ, ᱟᱡ ᱴᱷᱮᱡ ᱵᱟᱲᱠᱟ ᱢᱟ ᱠᱟᱹᱢᱤ ᱥᱮᱫ ᱨᱮ, ᱟᱨ ᱫᱤᱠᱩ ᱠᱚᱲᱟ ᱱᱚᱰᱮ ᱦᱤᱡᱩᱜ ᱠᱟᱱᱟ᱾ ᱟᱨ ᱦᱟᱺᱰᱤ ᱧᱩ ᱢᱮᱱᱛᱮ ᱦᱤᱡᱩᱜ᱾ ᱦᱟᱺᱰᱤ ᱧᱩ ᱢᱮᱱᱛᱮ᱾ ᱦᱮᱸ᱾ ᱟᱨ ᱧᱮᱞ ᱢᱮ, ᱦᱮᱸ᱾ ᱟᱵᱚ ᱟᱛᱳ ᱨᱮᱱ ᱢᱤᱫ ᱵᱟᱨ ᱵᱟᱹᱦᱩ ᱠᱩᱲᱤ ᱦᱚᱸ ᱚᱱᱠᱟ ᱜᱮ ᱦᱟᱺᱰᱤ ᱠᱚ ᱫᱚᱦᱚᱭᱮᱫᱟ᱾ ᱦᱮᱸ, ᱫᱚᱦᱚᱭᱮᱫ ᱠᱟᱱ ᱜᱮᱭᱟ᱾ ᱫᱚᱦᱚᱭ ᱫᱟᱠᱚ ᱟᱨ ᱫᱤᱠᱩ ᱠᱚᱲᱟ ᱠᱚ ᱦᱤᱡᱩᱜ ᱠᱟᱱᱟ᱾ ᱦᱮᱸ, ᱦᱤᱡᱩᱜ᱾ ᱦᱟᱺᱰᱤ ᱧᱩᱧᱩ ᱠᱚ ᱦᱤᱡᱩᱜᱼᱟ ᱟᱨ ᱧᱤᱫᱟᱹ ᱫᱷᱟᱹᱨᱤᱡ ᱠᱚ ᱛᱟᱦᱮᱱᱟ᱾ ᱛᱟᱦᱮᱱᱟ, ᱟᱭᱢᱟ ᱧᱤᱫᱟᱹ᱾ ᱟᱨ ᱵᱟᱵᱟ ᱦᱚᱲ ᱢᱟ ᱠᱟᱹᱢᱤ᱾ ᱠᱟᱹᱢᱤ᱾ ᱱᱚᱣᱟ ᱜᱮ ᱟᱵᱚ ᱴᱷᱮᱱ, ᱟᱵᱚ ᱦᱚᱲ ᱦᱚᱯᱚᱱ ᱴᱷᱮᱱ ᱫᱚ ᱟᱹᱰᱤ ᱢᱟᱨᱟᱝ ᱠᱚᱢᱡᱩᱨᱤ ᱢᱮᱱᱟᱜᱼᱟ᱾ ᱦᱮᱸ, ᱚᱱᱟ ᱫᱚ ᱠᱚᱢᱡᱩᱨᱤ ᱜᱮᱭᱟ᱾ ᱟᱨ ᱡᱩᱫᱤ ᱱᱚᱣᱟ ᱠᱟᱛᱷᱟ ᱡᱟᱦᱟᱸᱭ ᱴᱷᱮᱱᱮᱢ ᱨᱚᱲ ᱠᱷᱟᱡ, ᱯᱩᱨᱟᱹ ᱦᱚᱪᱚ ᱢᱮᱭᱟᱭ, ᱦᱮᱸ᱾ ᱥᱟᱵ ᱢᱮᱭᱟᱭ᱾ ᱥᱟᱵ ᱢᱮᱭᱟᱭ᱾ ᱪᱤᱠᱟᱹᱛᱮ ᱱᱚᱝᱠᱟᱢ ᱨᱚᱲ ᱠᱮᱫᱟ? ᱪᱤᱠᱟᱹᱛᱮ ᱱᱚᱝᱠᱟᱢ ᱨᱚᱲ ᱠᱮᱫᱟ? ᱪᱤᱠᱟᱹᱛᱮ ᱤᱧ ᱨᱮᱱ ᱵᱟᱹᱦᱩ ᱱᱚᱝᱠᱟᱢ ᱫᱩᱥᱤᱭᱮᱫᱮ ᱠᱟᱱᱟ? ᱥᱮ ᱩᱱᱤ ᱵᱟᱹᱦᱩ ᱠᱩᱲᱤ ᱦᱚᱸᱭ ᱢᱮᱱᱟ, "ᱪᱮᱫᱟᱜ ᱵᱟᱢ ᱥᱟᱵ ᱞᱤᱫᱤᱧᱟ?" ᱥᱟᱵ ᱞᱤᱫᱤᱧᱟ᱾ ᱯᱩᱨᱟᱹ ᱦᱚᱪᱚ ᱢᱮᱭᱟᱭ ᱛᱚ᱾ ᱯᱩᱨᱟᱹ ᱦᱚᱪᱚ ᱢᱮᱭᱟᱭ ᱛᱚ, ᱯᱩᱨᱟᱹ᱾ ᱚᱱᱟᱛᱮ ᱟᱵᱚ ᱟᱛᱳ ᱨᱮᱱ ᱵᱟᱹᱦᱩ ᱠᱩᱲᱤ ᱦᱚᱸ ᱥᱟᱱᱟᱢ ᱠᱚ ᱵᱟᱹᱲᱤᱡ ᱪᱟᱵᱟᱜ ᱠᱟᱱᱟ᱾ ᱪᱮᱫᱟᱜ ᱮᱱᱛᱮ ᱫᱤᱠᱩ ᱠᱚᱲᱟ ᱠᱚ ᱦᱤᱡᱩᱜ ᱠᱟᱱ ᱦᱟᱺᱰᱤ ᱧᱩ, ᱦᱮᱸ, ᱱᱩᱠᱩ ᱢᱟᱠᱚ ᱫᱚᱦᱚᱭᱮᱫ ᱠᱟᱱ᱾ ᱦᱮᱸ᱾ ᱟᱨ ᱚᱱᱠᱟ ᱞᱮᱠᱟᱛᱮ ᱟᱨ ᱱᱮᱛᱟᱨ ᱨᱮᱵᱚᱱ ᱧᱮᱞ ᱞᱮᱠᱷᱟᱡ ᱤᱭᱩᱴᱩᱵᱽ ᱠᱚᱨᱮ ᱦᱚᱸ ᱫᱤᱠᱩ ᱠᱚᱲᱟ ᱟᱨ ᱦᱚᱲ ᱠᱩᱲᱤ, ᱦᱮᱸ᱾ ᱚᱱᱟ ᱠᱚ ᱤᱭᱩᱴᱩᱵᱽ ᱠᱚᱨᱮ ᱦᱚᱸ ᱠᱚ ᱚᱱᱟ ᱠᱚ ᱟᱲᱟᱜ, ᱞᱟᱹᱭ ᱵᱟᱲᱟᱭᱟ, ᱦᱮᱸ? ᱞᱟᱹᱭ ᱵᱟᱲᱟᱭᱮᱫ ᱠᱟᱱ ᱠᱚ᱾ ᱟᱨ ᱤᱭᱩᱴᱩᱵᱽ ᱨᱮᱱᱟᱜ ᱫᱚ ᱫᱩᱱᱤᱭᱟᱹ ᱨᱮᱭᱟᱜ ᱠᱟᱛᱷᱟ ᱥᱟᱹᱨᱤ ᱵᱟᱝ ᱱᱟᱥᱮ, ᱟᱵᱚ ᱟᱛᱳ ᱨᱮᱱ ᱵᱟᱲᱠᱟ ᱵᱟᱹᱦᱩ ᱴᱷᱮᱱ ᱫᱤᱠᱩ ᱠᱚᱲᱟᱭ ᱦᱤᱡᱩᱜ ᱠᱟᱱ᱾ ᱦᱮᱸ, ᱦᱤᱡᱩᱜ ᱠᱟᱱ᱾ ᱤᱭᱩᱴᱩᱵᱽ ᱨᱮᱭᱟᱜ ᱫᱚ ᱦᱮᱸ ᱠᱟᱱᱟ ᱵᱟᱝ ᱠᱟᱱᱟ, ᱯᱟᱹᱛᱭᱟᱹᱣ ᱟᱢ ᱵᱟᱢ ᱯᱟᱹᱛᱭᱟᱹᱣ, ᱯᱟᱥᱮᱡ ᱮᱲᱮᱭᱟᱜ ᱛᱮᱠᱚ, ᱦᱮᱸ, ᱟᱯᱞᱳᱰ ᱟᱠᱟᱫ, ᱯᱟᱥᱮᱡ ᱮᱲᱮᱭᱟᱜ ᱠᱟᱛᱷᱟ᱾ ᱟᱨ ᱱᱚᱣᱟ ᱢᱮᱫ ᱛᱮᱵᱚᱱ ᱧᱮᱞᱮᱫ ᱠᱟᱱᱟ, ᱵᱟᱲᱠᱟ ᱵᱟᱹᱦᱩ ᱴᱷᱮᱱ ᱢᱤᱫᱴᱟᱝ ᱫᱤᱠᱩ ᱠᱚᱲᱟᱭ ᱦᱤᱡᱩᱜ ᱠᱟᱱᱟ᱾ ᱦᱤᱡᱩᱜ ᱠᱟᱱ ᱜᱮᱭᱟ᱾ ᱟᱫᱚ ᱛᱚᱵᱮ ᱢᱤᱴᱷᱩᱱ, ᱟᱸᱡᱚᱢ ᱢᱮ᱾ ᱦᱮᱸ᱾ ᱛᱚᱵᱮ ᱱᱚᱣᱟ ᱞᱟᱹᱜᱤᱫ ᱡᱟᱦᱟᱱᱟᱜ ᱵᱚᱱ ᱪᱤᱠᱟᱹᱭᱟ ᱥᱮ ᱵᱟᱵᱚᱱ ᱪᱤᱠᱟᱹᱭᱟ? ᱢᱟ ᱟᱢ ᱨᱚᱲ ᱢᱮ᱾ ᱮᱠᱫᱚᱢ ᱩᱱᱤ ᱫᱚᱵᱚᱱ ᱥᱟᱵᱮ ᱜᱮᱭᱟ ᱵᱚᱱ᱾ ᱥᱟᱵᱮ ᱦᱩᱭᱩᱜᱼᱟ, ᱴᱷᱤᱠ ᱠᱟᱛᱷᱟᱢ ᱢᱮᱱ ᱠᱮᱫᱟ᱾ ᱮᱠᱫᱚᱢ ᱩᱨᱤᱡ ᱩᱛᱟᱹᱨᱮᱭᱟ ᱩᱱᱤ ᱫᱚ᱾ ᱟᱨ ᱧᱮᱞ ᱢᱮ, ᱦᱮᱸ᱾ ᱩᱱᱤ ᱵᱟᱲᱠᱟ ᱵᱚᱱ ᱞᱟᱹᱭᱟᱭ ᱠᱷᱟᱡ, ᱦᱮᱸ᱾ ᱩᱱᱤ ᱦᱚᱸ ᱟᱵᱚᱭ ᱢᱮᱛᱟᱣᱟ ᱵᱚᱱᱟ, ᱢᱮᱱᱟᱭ, "ᱪᱮᱫᱟᱜ ᱤᱧ ᱨᱮᱱ ᱵᱟᱹᱦᱩ ᱵᱚᱞᱮ ᱟᱹᱣᱲᱤᱭᱟᱜ ᱛᱮᱯᱮ ᱫᱚᱥᱮ ᱠᱟᱱᱟ?" ᱟᱨ ᱵᱚᱱ ᱥᱟᱵ ᱟᱭ ᱠᱷᱟᱡ, ᱪᱮᱫ ᱮ ᱢᱮᱱᱟ? ᱢᱟᱱᱮ ᱩᱱᱤ ᱫᱚ ᱥᱟᱵ ᱟᱭ ᱠᱷᱟᱡ ᱫᱚ ᱟᱡ ᱦᱚᱸ ᱢᱮᱫ ᱛᱮ ᱧᱮᱞᱮ᱾ ᱟᱡ ᱦᱚᱸ ᱢᱮᱫ ᱛᱮ ᱧᱮᱞᱮ᱾ ᱟᱨ ᱟᱵᱚ ᱵᱚᱱ ᱧᱮᱞᱮ ᱠᱟᱱ᱾ ᱛᱚᱵᱮ, ᱦᱮᱸ᱾ ᱮᱠ ᱫᱚ ᱩᱱᱤ ᱫᱤᱠᱩ ᱠᱚᱲᱟᱭ ᱦᱤᱡᱩᱜᱼᱟ, ᱮᱠᱫᱚᱢ ᱵᱚᱱ ᱯᱷᱳᱴᱳ ᱠᱤᱱᱟ, ᱮᱠᱫᱚᱢ ᱵᱚᱱ ᱥᱟᱵ ᱠᱤᱱᱟ, ᱟᱨ ᱵᱚᱱ ᱛᱚᱞ ᱠᱤᱱᱟ᱾ ᱦᱮᱸ᱾ ᱛᱚᱵᱮ ᱩᱛᱟᱹᱨ ᱮᱴᱟᱜ ᱵᱟᱹᱦᱩ ᱠᱩᱲᱤ ᱦᱚᱸᱠᱚ ᱵᱚᱛᱚᱨᱚᱜᱼᱟ᱾ ᱵᱚᱛᱚᱨ ᱜᱮ ᱵᱟᱠᱚ ᱵᱚᱛᱚᱨᱚᱜᱼᱟ᱾ ᱛᱮᱦᱮᱧ ᱢᱟ ᱩᱱᱤ ᱟᱵᱚᱣᱟᱜ ᱢᱮᱫ ᱛᱮᱵᱚᱱ ᱧᱮᱞ ᱠᱟᱱ ᱢᱤᱫᱴᱮᱱ ᱵᱟᱹᱦᱩ ᱠᱩᱲᱤ ᱴᱷᱮᱱ ᱩᱱᱤ ᱫᱤᱠᱩ ᱠᱚᱲᱟᱭ ᱦᱤᱡᱩᱜ ᱠᱟᱱᱟ᱾ ᱟᱨ ᱜᱟᱯᱟ ᱛᱤᱱᱟᱹᱜ ᱠᱚ ᱦᱤᱡᱩᱜᱼᱟ? ᱛᱤᱱᱟᱹᱜ ᱪᱚ ᱠᱚ ᱦᱤᱡᱩᱜᱼᱟ, ᱢᱟ ᱛᱮᱦᱮᱧ ᱢᱤᱫᱴᱟᱝ ᱵᱟᱹᱦᱩ ᱠᱩᱲᱤ ᱵᱟᱹᱲᱤᱡ ᱮ ᱠᱟᱱᱟ, ᱟᱨ ᱜᱟᱯᱟ ᱛᱤᱱᱟᱹᱜ ᱠᱩᱲᱤ ᱠᱚ, ᱛᱤᱱᱟᱹᱜ ᱵᱟᱹᱦᱩ ᱠᱩᱲᱤ, ᱰᱟᱺᱜᱩᱣᱟᱹ ᱠᱩᱲᱤ ᱛᱤᱱᱟᱹᱜ ᱠᱚ ᱵᱟᱹᱲᱤᱡᱟ᱾ ᱟᱨ ᱡᱩᱫᱤ ᱱᱚᱣᱟ ᱱᱚᱝᱠᱟ ᱥᱟᱵ ᱠᱟᱛᱮ ᱵᱚᱱ ᱛᱚᱞ ᱞᱮᱠᱷᱟᱱ, ᱛᱚᱵᱮ ᱫᱚ ᱮᱴᱟᱜ ᱠᱚᱦᱚᱸ ᱠᱚ ᱵᱚᱛᱚᱨᱚᱜᱼᱟ᱾ ᱵᱚᱛᱚᱨᱚᱜᱼᱟ, ᱵᱟᱠᱷᱟᱡ ᱫᱚ ᱵᱟᱠᱚ ᱵᱚᱛᱚᱨᱚᱜᱼᱟ᱾ ᱛᱚᱵᱮ ᱛᱚ ᱠᱚ ᱢᱮᱱᱟ, "ᱵᱟᱝ ᱱᱟ, ᱱᱚᱝᱠᱟ ᱱᱟᱠᱚ, ᱥᱟᱵ ᱢᱮᱭᱟᱭ, ᱛᱚᱞ ᱢᱮᱭᱟᱭ, ᱟᱨ ᱤᱭᱩᱴᱩᱵᱽ ᱨᱮᱠᱚ ᱟᱲᱟᱜᱟ, ᱯᱩᱨᱟᱹ ᱠᱚ ᱵᱷᱟᱭᱨᱟᱞᱟ", ᱚᱱᱟ ᱠᱚ ᱵᱚᱛᱚᱨᱚᱜᱼᱟ ᱠᱚ᱾ ᱵᱚᱛᱚᱨᱚᱜ ᱜᱮᱭᱟ ᱠᱚ ᱚᱱᱟ, ᱦᱮᱸ᱾ ᱟᱫᱚ ᱱᱚᱣᱟ ᱵᱟᱵᱚᱱ ᱪᱮᱠᱟ ᱞᱮᱠᱷᱟᱡ ᱵᱟᱠᱚ ᱵᱚᱛᱚᱨᱚᱜᱼᱟ᱾ ᱛᱮᱦᱮᱧ ᱵᱟᱲᱠᱟ ᱵᱟᱹᱦᱩᱭ ᱵᱟᱹᱲᱤᱡ ᱮᱫ ᱠᱟᱱᱟ, ᱜᱟᱯᱟ ᱚᱠᱚᱭ ᱨᱮᱱ ᱵᱟᱹᱦᱩ ᱠᱩᱲᱤ ᱪᱚᱭ ᱵᱟᱹᱲᱤᱡᱟ, ᱵᱟᱵᱚᱱ ᱵᱟᱰᱟᱭᱟ᱾ ᱵᱟᱵᱚᱱ ᱵᱟᱰᱟᱭᱟ᱾ ᱟᱨ ᱢᱟᱥᱮ ᱟᱵᱚ ᱦᱚᱲ ᱠᱚᱲᱟ ᱛᱤᱱᱟᱹᱜ ᱜᱟᱱ ᱫᱤᱠᱩ ᱜᱚᱜᱚ ᱦᱚᱲ ᱴᱷᱮᱡ ᱠᱚ ᱪᱟᱞᱟᱜ ᱠᱟᱱᱟ, ᱫᱤᱠᱩ ᱵᱟᱹᱦᱩ ᱠᱩᱲᱤ ᱴᱷᱮᱡ ᱪᱟᱞᱟᱜ ᱠᱟᱱᱟ ᱠᱚ? ᱵᱟᱠᱚ ᱪᱟᱞᱟᱣ ᱫᱟᱲᱮᱭᱟᱜ ᱠᱟᱱᱟ᱾ ᱵᱟᱝ, ᱦᱤᱢᱢᱚᱛ ᱵᱟᱹᱱᱩᱜ᱾ ᱦᱤᱢᱢᱚᱛ ᱵᱟᱹᱱᱩᱜᱼᱟ᱾ ᱪᱟᱞᱟᱜ ᱨᱮᱱᱟᱜ᱾ ᱛᱚᱵᱮ? ᱚᱱᱟ ᱫᱚ ᱵᱟᱠᱚ ᱫᱟᱲᱮᱭᱟᱜᱼᱟ᱾ ᱟᱪᱪᱷᱟ, ᱛᱚᱵᱮ ᱩᱱᱤ ᱥᱟᱵᱮ ᱦᱩᱭᱩᱜᱼᱟ᱾ ᱥᱟᱵᱮ ᱢᱟ᱾ ᱱᱚᱜᱼᱚᱭ ᱟᱯᱮ ᱚᱲᱟᱜ ᱥᱩᱨ ᱨᱮ ᱢᱮᱱᱟᱜᱼᱟ ᱛᱚ? ᱦᱮᱸ, ᱟᱞᱮ ᱚᱲᱟᱜ ᱥᱩᱨ ᱨᱮ᱾ ᱩᱱᱤ ᱫᱤᱠᱩ ᱠᱚᱲᱟ ᱡᱩᱫᱤ ᱦᱮᱡ ᱞᱮᱱᱠᱷᱟᱡ ᱛᱩᱨᱟᱹᱛ ᱤᱧᱮᱢ ᱞᱟᱹᱭᱟᱹᱧᱟ, ᱦᱮᱸ? ᱴᱷᱤᱠ ᱜᱮᱭᱟ, ᱛᱩᱨᱟᱹᱛ ᱤᱧ ᱞᱟᱹᱭ ᱜᱚᱫ ᱢᱮᱭᱟ᱾ ᱛᱩᱨᱟᱹᱛ ᱮᱢ ᱞᱟᱹᱭᱟᱹᱧᱟ, ᱛᱩᱨᱟᱹᱛ ᱪᱷᱟᱲ ᱪᱷᱟᱲᱟᱣ ᱠᱟᱛᱮ ᱠᱚᱲᱟᱧ ᱤᱫᱤ ᱠᱚᱣᱟ᱾ ᱴᱷᱤᱠ ᱜᱮᱭᱟ᱾ ᱟᱨ ᱵᱚᱱ ᱪᱟᱞᱟᱜ ᱟᱨ ᱵᱚᱱ ᱥᱟᱵ ᱠᱤᱱᱟ ᱟᱨ ᱵᱚᱱ ᱛᱚᱞ ᱠᱤᱱᱟ᱾ ᱛᱚᱞ ᱠᱤᱱᱟ᱾ ᱴᱷᱤᱠ᱾ ᱟᱨ ᱵᱚᱱ ᱛᱚᱞ ᱠᱤᱱᱟ, ᱤᱱᱟᱹ ᱠᱟᱛᱮ ᱩᱱᱤ ᱵᱟᱲᱠᱟ ᱵᱚᱱ ᱞᱟᱹᱭᱟᱭᱟ, ᱯᱷᱳᱴᱳ ᱠᱤᱱᱟ ᱵᱚᱱ᱾ ᱯᱷᱳᱴᱳ ᱠᱤᱱᱟ, ᱦᱮᱸ᱾ ᱛᱚᱞ ᱠᱟᱛᱮ ᱵᱚᱱ ᱯᱷᱳᱴᱳ ᱠᱤᱱᱟ ᱟᱨ ᱟᱡ ᱦᱚᱸ ᱯᱷᱳᱴᱳ ᱵᱚᱱ ᱠᱩᱞ ᱟᱭᱟ᱾ ᱦᱮᱸ᱾ ᱤᱱᱟᱹ ᱛᱟᱭᱚᱢ ᱪᱮᱫ ᱪᱤᱠᱟᱹᱜᱼᱟ ᱱᱟᱦᱟᱜ, ᱟᱫᱚ ᱚᱱᱟ ᱫᱚ ᱱᱟᱦᱟᱜ ᱵᱚᱱ ᱦᱮᱸ, ᱚᱸᱰᱮ ᱦᱟᱸᱜ ᱵᱚᱱ ᱦᱮᱸ, ᱵᱩᱡᱷᱟᱹᱣᱟ᱾ ᱵᱩᱡᱷᱟᱹᱣᱟ ᱚᱸᱰᱮ᱾ ᱴᱷᱤᱠ ᱜᱮᱭᱟ᱾ ᱦᱮᱸ, ᱴᱷᱤᱠ᱾ ᱮᱠᱫᱚᱢ ᱩᱱᱤ ᱫᱤᱠᱩ ᱠᱚᱲᱟ ᱦᱮᱡ ᱞᱮᱱᱠᱷᱟᱡ ᱤᱧᱮᱢ ᱞᱟᱹᱭᱟᱹᱧᱟ, ᱴᱷᱤᱠ, ᱠᱷᱚᱵᱚᱨ ᱜᱚᱫ ᱢᱟ᱾ ᱮᱠᱫᱚᱢ ᱩᱱᱠᱤᱱ ᱴᱷᱮᱱ ᱫᱚ ᱟᱞᱚᱢ ᱧᱮᱞ ᱦᱚᱪᱚᱣᱟᱜᱼᱟ᱾ ᱩᱱᱠᱤᱱ ᱴᱷᱮᱱ ᱦᱟᱱᱛᱮ ᱨᱮ ᱛᱟᱦᱮᱱᱟᱭ᱾ ᱦᱳᱭ᱾ ᱥᱟᱺᱜᱤᱧ ᱧᱚᱜ᱾ ᱦᱮᱸ, ᱥᱟᱺᱜᱤᱧ ᱧᱚᱜ ᱨᱮ ᱛᱟᱦᱮᱱ ᱢᱮ᱾ ᱴᱷᱤᱠ, ᱦᱮᱸ᱾ ᱩᱱᱤ ᱦᱮᱡ ᱞᱮᱱᱠᱷᱟᱡ ᱜᱮ ᱛᱩᱨᱟᱹᱛ ᱤᱧᱮᱢ ᱵᱟᱰᱟᱭ ᱦᱚᱪᱚᱧᱟ᱾ ᱛᱩᱨᱟᱹᱛ ᱵᱟᱰᱟᱭ ᱦᱚᱪᱚᱧᱟ᱾ ᱴᱷᱤᱠ ᱜᱮᱭᱟ᱾ ᱴᱷᱤᱠ᱾ ᱢᱟ ᱛᱚᱵᱮ, ᱛᱷᱟᱢᱟᱠᱩᱨ ᱫᱚᱢ ᱚᱠᱟ ᱠᱮᱫᱟ? ᱛᱷᱟᱢᱟᱠᱩᱨ ᱨᱮ᱾ ᱜᱩᱸᱰᱟᱹ ᱜᱩᱸᱰᱟᱹ ᱛᱮᱜᱮ᱾ ᱦᱳᱭ, ᱪᱟᱵᱟᱭᱮᱱᱟ᱾ ᱦᱮᱸ, ᱢᱟ ᱢᱤᱴᱷᱩᱱ, ᱴᱷᱤᱠ ᱜᱮᱭᱟ᱾ ᱴᱷᱤᱠ ᱜᱮᱭᱟ᱾ ᱢᱟ ᱛᱚᱵᱮ, ᱦᱮᱸ᱾ ᱦᱮᱸ᱾ ᱩᱱᱤ ᱦᱮᱡ ᱞᱮᱱᱠᱷᱟᱡ ᱮᱠᱫᱚᱢ ᱞᱟᱹᱭ ᱢᱮ, ᱦᱮᱸ᱾ ᱴᱷᱤᱠ ᱜᱮᱭᱟ, ᱴᱷᱤᱠ᱾ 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 ᱠᱷᱟᱨᱪᱟ ᱦᱩᱭᱩᱜ ᱛᱟᱞᱟᱝᱟ ᱡᱤ᱾ ᱦᱮᱸ᱾ ᱟᱨ ᱞᱟᱝ ᱮᱢᱟ ᱠᱚᱣᱟ᱾ ᱫᱤᱥᱚᱢ ᱨᱮᱱ ᱦᱚᱲ ᱦᱚᱸ᱾ ᱦᱮᱸ᱾ ᱟᱨ ᱮᱴᱟᱜ ᱵᱟᱹᱦᱩ ᱠᱩᱲᱤ ᱦᱚᱸᱠᱚ ᱥᱩᱫᱷᱟᱹᱨᱚᱜᱼᱟ᱾ ᱥᱩᱫᱷᱟᱹᱨ ᱩᱛᱟᱹᱨᱟ, ᱚᱠᱟ ᱵᱟᱠᱚ ᱥᱩᱫᱷᱟᱹᱨᱚᱜᱼᱟ᱾ ᱵᱟᱲᱠᱟ ᱵᱟᱹᱦᱩ ᱠᱩᱲᱤ ᱜᱮ ᱡᱚᱛᱚᱭ ᱟᱹᱭᱩᱨ ᱠᱚᱣᱟ ᱟᱵᱚ ᱟᱹᱛᱩ ᱨᱮᱱ ᱵᱟᱹᱦᱩ ᱠᱩᱲᱤ᱾ ᱚᱱᱟ ᱰᱟᱦᱟᱨ ᱜᱮ ᱥᱟᱵ ᱦᱚᱪᱚ ᱠᱚᱣᱟ᱾ ᱛᱚᱵᱮ ᱫᱤᱠᱩ ᱠᱚᱲᱟ ᱢᱟ ᱦᱟᱺᱰᱤ ᱧᱩ ᱢᱟᱠᱚ ᱦᱤᱡᱩᱜ ᱠᱟᱱ ᱜᱮ᱾ ᱟᱨ ᱪᱮᱫ ᱠᱚᱠᱚ ᱧᱩᱭᱟ? ᱪᱮᱫ ᱴᱷᱤᱠᱟᱹᱱ? ᱦᱮᱸ, ᱴᱷᱤᱠᱟᱹᱱ ᱵᱟᱹᱱᱩᱜᱼᱟ᱾ ᱢᱟ ᱛᱚᱵᱮ, ᱦᱮᱸ᱾ ᱦᱮᱸ, ᱴᱷᱤᱠ᱾ ᱦᱮᱸ᱾ ᱫᱤᱠᱩ ᱠᱚᱲᱟ ᱱᱚᱛᱮ ᱜᱤᱧ ᱢᱮᱛᱟᱭᱟ, ᱧᱟᱯᱟᱢᱚᱜ ᱦᱤᱡᱩᱜ ᱢᱮ᱾ ᱱᱤᱛᱚᱜ ᱫᱚ ᱛᱤᱠᱤᱱ ᱛᱤᱠᱤᱱ ᱚᱠᱚᱭ ᱦᱚᱲ ᱦᱚᱸ ᱵᱟᱹᱱᱩᱜ ᱠᱚᱣᱟ, ᱥᱟᱢᱴᱟᱣ ᱪᱟᱵᱟ ᱟᱠᱟᱱᱟ ᱠᱚ ᱥᱟᱱᱟᱢ ᱦᱚᱲ᱾ ᱱᱚᱣᱟ ᱫᱟᱱᱟᱝ ᱨᱮ ᱫᱩᱲᱩᱵ ᱠᱟᱛᱮ ᱤᱧ ᱯᱷᱳᱱᱤᱧ ᱞᱟᱜᱟᱣ ᱟᱭᱟ, ᱚᱠᱚᱭ ᱦᱚᱸᱛᱚ ᱵᱟᱠᱚ ᱧᱮᱞᱮᱧ ᱠᱟᱱᱟ᱾ ᱟᱨᱤᱧ ᱢᱮᱛᱟᱭᱟ, ᱚᱱᱟ ᱜᱟᱹᱰᱭᱟᱹ ᱥᱮᱫ ᱚᱱᱛᱮ ᱦᱤᱡᱩᱜ ᱢᱮ᱾ ᱩᱱᱤ ᱵᱟᱲᱠᱟ ᱵᱷᱩᱭ ᱞᱮᱠᱟᱧ ᱧᱮᱞᱮ ᱠᱟᱱ ᱫᱚ, ᱩᱱᱤ ᱡᱮ ᱜᱟᱞᱢᱟᱨᱟᱜ ᱫᱤᱠᱩ ᱠᱚᱲᱟ ᱛᱩᱞᱩᱡ ᱥᱮ ᱚᱠᱚᱭ ᱛᱩᱞᱩᱡ ᱥᱮ ᱧᱮᱞ ᱧᱚᱜᱮᱭᱟ, ᱫᱟᱞᱟᱝ ᱧᱚᱜ ᱨᱮ ᱜᱟᱞᱢᱟᱨᱟᱜ ᱠᱟᱱ ᱫᱚ ᱧᱮᱞ ᱜᱮᱭᱟ᱾ ᱨᱮ ᱢᱤᱱᱟᱹᱧᱟ, ᱟᱢ ᱫᱚ ᱚᱠᱟᱨᱮ ᱦᱮᱱᱟᱢᱟ? ᱛᱚᱵᱮ ᱛᱮᱦᱮᱧ ᱫᱚ ᱧᱟᱯᱟᱢ ᱦᱩᱭᱩᱜᱼᱟ ᱥᱮ ᱵᱟᱝ? ᱦᱮᱸ, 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 ᱚᱱᱟ ᱞᱟᱹᱜᱤᱫ ᱜᱮ ᱢᱟᱧ ᱞᱟᱜᱟᱣ ᱟᱠᱟᱫ᱾ तब जल्दी कर, ᱦᱮᱸ? जल्दी कर, ᱦᱮᱸ? ᱦᱮᱸ, ᱚᱱᱟ ᱤᱭᱟᱹ ᱥᱮᱫ ᱦᱤᱡᱩᱜ ᱢᱮ, ᱚᱱᱟ ᱜᱟᱹᱰᱭᱟᱹ, ᱚᱱᱟ ᱢᱟᱫ ᱜᱟᱡᱟᱲ᱾ ᱟᱨ ᱮᱠᱷᱮᱱ ᱢᱟ ᱵᱟᱲᱠᱟ ᱫᱟ ᱱᱟᱭᱟ ᱛᱚ ᱱᱟ? ᱵᱟᱦ, ᱩᱱᱤ ᱫᱚ ᱱᱤᱛ ᱨᱮᱫᱚ ᱵᱟᱭ ᱦᱮᱡ ᱦᱟᱛᱟᱲᱚᱜᱼᱟ᱾ ᱵᱟᱲᱠᱟ ᱫᱟ? ᱵᱟᱭ ᱦᱮᱡ ᱦᱟᱛᱟᱲᱚᱜᱼᱟ ᱩᱱᱤ ᱫᱚ ᱱᱤᱛ ᱨᱮᱫᱚ᱾ ᱚ, ᱛᱟ ᱛᱚ ᱴᱷᱤᱠ ᱜᱮᱭᱟ, ᱵᱟᱲᱠᱟ ᱫᱟ ᱱᱟᱭ ᱛᱚ ᱴᱷᱤᱠ ᱜᱮᱭᱟ᱾ तब तो यहाँ हो, ᱦᱮᱸ, ᱦᱮᱸ᱾ ᱦᱮᱸ᱾ ᱦᱮᱸ, ᱦᱮᱸ, ᱚᱸᱰᱮ ᱜᱮ ᱦᱤᱡᱩᱜ ᱢᱮ, ᱦᱳᱭ᱾ ᱦᱮᱸ, ᱟᱨ ᱯᱞᱟᱥᱴᱤᱠ ᱵᱳᱛᱚᱞ ᱢᱮ ᱫᱟᱹᱨᱩᱣᱟ ᱮᱠ ᱴᱷᱤ ᱞᱮ ᱞᱮ ᱟᱱ ᱢᱮ᱾ ᱟᱪᱪᱷᱟ, ᱴᱷᱤᱠ ᱜᱮᱭᱟ᱾ ᱛᱳᱨ ᱠᱷᱟᱹᱛᱤᱨ ᱪᱟᱱᱟᱪᱩᱨ ᱟᱱ ᱫᱤᱞᱮ᱾ ᱚ, ᱟᱹᱜᱩ ᱠᱟᱫᱟᱢ? ᱦᱮᱸ᱾ ᱦᱮᱸ᱾ ᱴᱷᱤᱠ ᱜᱮᱭᱟ ᱛᱚᱵᱮ, ᱦᱳᱭ, ᱦᱤᱡᱩᱜ ᱢᱮ ᱡᱚᱞᱫᱤ᱾ ᱦᱮᱸ, ᱦᱮᱸ, ᱟᱞᱮ ᱞᱮ ᱪᱟᱞᱟᱜᱼᱟ ᱡᱚᱞᱫᱤ᱾ ᱦᱮᱸ᱾ ᱦᱮᱸ᱾ ᱦᱮᱸ ᱢᱟ, ᱟᱪᱪᱷᱟ᱾ ᱵᱟᱲᱠᱟ ᱵᱟᱹᱦᱩᱭ ᱧᱮᱞ ᱛᱮ ᱜᱟᱞᱢᱟᱨᱟᱜ ᱠᱟᱱ ᱛᱟᱦᱮᱸᱫ᱾ ᱵᱟᱲᱠᱟ ᱵᱟᱹᱦᱩᱭ ᱜᱟᱞᱢᱟᱨᱟᱜ ᱠᱟᱱ ᱛᱟᱦᱮᱸ ᱠᱟᱱᱟ? ᱦᱮᱸ ᱫᱟᱫᱟ᱾ ᱚᱠᱚᱭ ᱴᱷᱮᱡ? ᱫᱤᱠᱩ ᱠᱚᱲᱟ ᱴᱷᱮᱡ᱾ ᱫᱤᱠᱩ ᱠᱚᱲᱟ ᱴᱷᱮᱡ ᱜᱟᱞᱢᱟᱨᱟᱜ ᱠᱟᱱᱟ? ᱦᱮᱸ ᱫᱟᱫᱟ᱾ ᱯᱷᱳᱱ ᱛᱮ ᱜᱟᱞᱢᱟᱨᱟᱣ ᱟᱸᱡᱚᱢ ᱠᱮᱫ ᱠᱤᱱᱟ? ᱟᱸᱡᱚᱢ ᱠᱮᱫ ᱠᱤᱱᱟᱹᱧ᱾ ᱵᱟᱲᱠᱟ ᱵᱟᱹᱦᱩ ᱟᱨ ᱫᱤᱠᱩ ᱠᱚᱲᱟ? ᱦᱮᱸ᱾ ᱟᱨ ᱠᱤᱱ ᱢᱮᱱᱫᱟ ᱢᱟᱫ ᱜᱟᱡᱟᱲ ᱥᱮᱫ ᱠᱤᱱ ᱰᱮᱴ ᱠᱟᱫᱟ ᱠᱤᱱ᱾ ᱢᱟᱫ ᱜᱟᱡᱟᱲ? ᱦᱮᱸ᱾ ᱚᱠᱟᱴᱟᱜ ᱢᱟᱫ ᱜᱟᱡᱟᱲ? ᱚᱱᱟ ᱜᱟᱹᱰᱭᱟᱹ ᱥᱮᱫ᱾ ᱜᱟᱹᱰᱭᱟᱹ ᱥᱮᱫ? ᱦᱮᱸ᱾ ᱥᱟᱹᱨᱤ ᱜᱮᱢ ᱟᱸᱡᱚᱢ ᱠᱟᱜ ᱠᱤᱱᱟ? ᱥᱟᱹᱨᱤ ᱜᱮ᱾ ᱟᱸᱡᱚᱢ ᱠᱟᱜ ᱠᱤᱱᱟ᱾ ᱚᱱᱟ ᱜᱟᱹᱰᱭᱟᱹ ᱥᱮᱱᱟᱜ ᱚᱱᱟ ᱢᱟᱫ ᱜᱟᱡᱟᱲ, ᱚᱱᱛᱮ ᱨᱮ ᱠᱤᱱ ᱧᱟᱯᱟᱢᱚᱜᱼᱟ ᱵᱚᱞᱮ? ᱦᱮᱸ᱾ ᱥᱟᱹᱨᱤ ᱜᱮᱢ ᱟᱸᱡᱚᱢ ᱠᱟᱜ ᱠᱤᱱᱟ ᱯᱷᱳᱱ ᱛᱮ ᱜᱟᱞᱢᱟᱨᱟᱣ? ᱦᱮᱸ, ᱟᱸᱡᱚᱢ ᱠᱟᱜ ᱠᱤᱱᱟᱹᱧ᱾ ᱚᱠᱟ ᱠᱷᱚᱡ ᱜᱟᱞᱢᱟᱨᱟᱜ ᱠᱟᱱ ᱛᱟᱦᱮᱱᱟ? ᱚᱸᱰᱮ ᱫᱟᱱᱟᱝ ᱴᱷᱮᱡ ᱠᱷᱚᱡ᱾ ᱫᱟᱱᱟᱝ ᱴᱷᱮᱡ ᱠᱷᱚᱡ ᱜᱟᱞᱢᱟᱨᱟᱜ ᱠᱟᱱ ᱛᱟᱦᱮᱱᱟ? ᱦᱮᱸ᱾ ᱮᱠ ᱠᱟᱢ ᱠᱚᱨ ᱵᱷᱟᱭ᱾ ᱚᱱᱟ ᱢᱟᱫ ᱜᱟᱡᱟᱲ ᱥᱮᱫ ᱞᱟᱦᱟ ᱨᱮᱫᱚ ᱵᱟᱞᱟᱝ ᱥᱮᱱ ᱠᱚᱜᱼᱟ᱾ ᱦᱮᱸ, ᱫᱮᱞᱟ᱾ ᱩᱱᱠᱤᱱ ᱞᱟᱝ ᱧᱮᱞ ᱥᱮᱱ ᱠᱤᱱᱟ, ᱵᱟᱲᱠᱟ ᱵᱟᱹᱦᱩ ᱟᱨ ᱩᱱᱤ ᱫᱤᱠᱩ ᱠᱚᱲᱟ᱾ ᱧᱮᱞ ᱥᱮᱱ ᱠᱤᱱᱟ ᱞᱟᱝ᱾ ᱟᱨ ᱛᱟᱭᱚᱢ ᱛᱮ ᱦᱚᱲ ᱠᱚᱞᱟᱝ ᱦᱚᱦᱚ ᱟᱠᱚᱣᱟ, ᱟᱨ ᱵᱟᱝᱠᱷᱟᱱ ᱟᱞᱟᱝ ᱞᱟᱝ ᱫᱟᱹᱲ ᱤᱫᱤᱭᱟ, ᱟᱨ ᱞᱟᱝ ᱥᱟᱵ ᱠᱤᱱᱟ᱾ ᱴᱷᱤᱠ ᱜᱮᱭᱟ᱾ ᱟᱨ ᱵᱟᱨᱟᱦᱤ ᱞᱟᱝ ᱥᱟᱵ ᱫᱚᱦᱚ ᱠᱟᱜᱼᱟ, ᱟᱹᱠᱷᱤᱨ ᱢᱟᱢ ᱧᱮᱞ ᱠᱟᱜ ᱠᱤᱱᱟ᱾ ᱦᱮᱸ, ᱧᱮᱞ ᱠᱟᱜ ᱠᱤᱱᱟ᱾ ᱦᱮᱸ, ᱵᱟᱨᱟᱦᱤ ᱞᱟᱝ ᱥᱟᱵ ᱛᱚᱨᱟᱭᱟ, ᱟᱨ ᱛᱩᱨᱟᱹᱛ ᱞᱟᱝ ᱛᱚᱞ ᱠᱤᱱᱟ᱾ ᱛᱩᱨᱟᱹᱛ ᱞᱟᱝ ᱛᱚᱞ ᱜᱚᱫ ᱠᱤᱱᱟ᱾ ᱴᱷᱤᱠ ᱜᱮᱭᱟ᱾ ᱴᱷᱤᱠ᱾ ᱫᱮᱞᱟ, ᱫᱮᱞᱟ, ᱫᱮᱞᱟ᱾ ᱱᱚᱛᱮ ᱨᱮᱜᱮᱧ ᱴᱷᱤᱠᱟᱱ ᱠᱟᱣᱫᱮᱭᱟ, ᱟᱨ ᱱᱤᱛ ᱦᱚᱸ ᱵᱟᱭ ᱧᱮᱞᱚᱜ ᱠᱟᱱᱟ᱾ ᱟᱛᱳ ᱥᱮᱫ ᱫᱚ ᱵᱚᱞᱮ ᱦᱚᱲ ᱠᱚ ᱧᱮᱞ ᱞᱤᱧᱟᱹ ᱚᱱᱛᱮ ᱫᱚ, ᱚᱱᱟᱛᱮᱧ ᱢᱮᱛᱟᱭ ᱠᱟᱱᱟ ᱱᱚᱛᱮ ᱨᱮᱜᱮ ᱵᱚᱞᱮ ᱦᱤᱡᱩᱜ ᱢᱮ, ᱱᱚᱛᱮ ᱫᱚ ᱵᱟᱠᱚ ᱦᱮᱡ ᱦᱚᱫᱚᱜᱼᱟ ᱤᱱᱟᱹᱜ ᱩᱥᱟᱹᱨᱟ ᱫᱚ᱾ ᱟᱨ ᱱᱤᱛᱚᱜ ᱫᱚ ᱛᱤᱠᱤᱱ ᱦᱚᱸ ᱛᱤᱠᱤᱱ ᱥᱚᱢᱚᱭ ᱠᱟᱱᱟ, ᱥᱟᱱᱟᱢ ᱦᱚᱲ ᱠᱚ ᱥᱟᱢᱴᱟᱣ ᱪᱟᱵᱟᱣ ᱠᱟᱱᱟ᱾ ᱵᱷᱟᱜᱮ ᱥᱚᱢᱚᱭ ᱜᱮᱞᱤᱧ ᱧᱟᱢ ᱠᱟᱫᱟ ᱧᱟᱯᱟᱢᱚᱜ ᱨᱮᱭᱟᱜ᱾ মাছ ধরলেন না। তো একদিন জ্বালায় আড়বে। একা দো হিলাবে। ᱭᱟᱞ ᱦᱚᱸ ᱱᱟ ᱭᱟᱞ ᱦᱚᱸ ᱢᱟᱪᱷᱚᱠ ᱯᱷᱮᱨᱟᱢ ᱞᱟᱜᱟ ᱞᱮ᱾ ᱟᱪᱪᱷᱟ, ᱪᱟᱞ, ᱡᱟᱭ ᱦᱳᱠ᱾ ᱵᱟᱹᱲᱤ ᱫᱩᱨ ᱨᱮ ᱵᱮᱴᱷᱤ ᱞᱮ᱾ ᱪᱮᱫ ᱵᱟᱠᱷᱟᱡ ᱫᱚ? ᱟᱢ ᱫᱚ ᱱᱤᱛ ᱨᱮᱢ ᱦᱤᱡᱩᱜ ᱠᱟᱱᱟ, ᱫᱩᱲᱩᱵ ᱢᱮ᱾ ᱫᱮ, ᱦᱩᱛᱟᱭ ᱟᱱ ᱞᱮᱱ, ᱦᱩᱛᱟ ᱫᱮ᱾ ᱦᱟᱺᱰᱤ ᱛᱷᱚᱲᱟ ᱜᱟᱱ ᱡᱚᱢᱮ᱾ ᱢᱮ᱾ ᱩᱱᱟᱹᱜ ᱫᱤᱱ ᱠᱷᱚᱱ ᱟᱞᱮ ᱥᱚᱸᱜᱮ ᱨᱚᱲ ᱞᱟᱸᱫᱟᱭᱮᱫᱟ, ᱢᱮᱱᱠᱷᱟᱡ ᱫᱚ ᱟᱞᱮ ᱞᱮᱠᱟ ᱫᱚ ᱪᱤᱠᱟᱹᱛᱮ ᱨᱚᱲ ᱫᱚ ᱵᱟᱝ ᱪᱮᱫ ᱮᱫᱟ? ᱟᱫᱚ ᱤᱫᱤ ᱞᱤᱧ ᱠᱷᱟᱱ ᱦᱟᱸᱜ ᱤᱧ ᱪᱮᱫᱟ ᱦᱟᱸᱜ᱾ ᱦᱮᱸ᱾ ᱟᱯᱮᱭᱟᱜ ᱵᱷᱟᱥᱟ ᱛᱮᱦᱚᱸ᱾ ᱦᱮᱸ ᱛᱚ᱾ ᱟᱞᱮ ᱥᱟᱱᱟᱢ ᱛᱮ ᱨᱚᱲᱟ, ᱫᱤᱠᱩ ᱛᱮᱦᱚᱸ, ᱦᱚᱲ ᱛᱮᱦᱚᱸ᱾ ᱦᱮᱸ, ᱦᱮᱸ᱾ ᱛᱷᱚᱲᱟ ᱛᱷᱚᱲᱟ ᱦᱟᱞᱠᱟ ᱦᱟᱞᱠᱟ ᱵᱟᱲᱟᱭᱟ᱾ ᱦᱮᱸ᱾ ᱟᱹᱰᱤ ᱥᱤᱵᱤᱞ᱾ ᱚᱠᱟᱨᱮ ᱵᱮᱱᱟᱣ ᱞᱮᱫᱟ, ᱚᱲᱟᱜ ᱨᱮᱜᱮ? ᱦᱮᱸ, ᱚᱲᱟᱜ ᱨᱮᱜᱮ᱾ ᱮᱴᱮ ᱠᱷᱟᱹᱛᱤᱨ ᱫᱟᱹᱨᱩᱣᱟ ᱱᱟᱭ ᱨᱟᱠᱷᱤᱞ, ᱮᱴᱮ ᱠᱷᱟᱹᱛᱤᱨ ᱫᱩᱣᱟ ᱱᱟᱭ ᱨᱟᱠᱷᱤᱞ ᱫᱚ ᱵᱟᱝ᱾ ᱥᱟᱜᱟᱨ ᱜᱷᱟᱹᱲᱤᱡ ᱫᱤᱠᱩ ᱜᱮ ᱧᱩ ᱦᱚᱨᱟᱭᱮᱫᱟ᱾ ᱟᱹᱰᱤ ᱥᱤᱵᱤᱞ ᱠᱮᱫ᱾ ᱪᱮᱫ ᱞᱮᱠᱟ ᱵᱮᱱᱟᱣ ᱫᱟ ᱦᱟᱺᱰᱤ? ᱪᱮᱫ ᱞᱮᱠᱟ ᱵᱮᱱᱟᱣ ᱫᱟ? ᱦᱟᱺᱰᱤ? ᱦᱮᱸ᱾ ᱚᱱᱠᱟ ᱜᱮ᱾ ᱢᱟᱛᱠᱚᱢ ᱞᱮ ᱞᱚᱦᱚᱫ ᱫᱟ, ᱜᱩᱲ ᱞᱮ ᱞᱚᱦᱚᱫ ᱫᱟ, ᱨᱟᱹᱱᱩ ᱞᱮ ᱞᱚᱦᱚᱫ ᱫᱟ᱾ ᱟᱨ ᱪᱮᱫ ᱠᱚ ᱞᱚᱦᱚᱫ ᱫᱟ? ᱟᱨ ᱤᱱᱟᱹ ᱜᱮ ᱞᱚᱦᱚᱫ ᱫᱟ᱾ ᱡᱟᱹᱥᱛᱤ ᱜᱷᱟᱹᱲᱤᱡ ᱫᱚ ᱵᱟᱝ ᱜᱟᱞᱢᱟᱨᱟᱣᱟ, ᱟᱨ ᱵᱟᱝᱠᱷᱟᱡ ᱫᱚ ᱛᱤᱠᱤᱱ ᱠᱟᱱᱟ, 12 ᱵᱟᱡᱮ ᱠᱟᱱᱟ᱾ ᱦᱮᱸ᱾ ᱟᱨ ᱵᱟᱝᱠᱷᱟᱡ ᱦᱚᱲ ᱠᱚ ᱦᱤᱡᱩᱜᱼᱟ᱾ ᱟᱨ ᱢᱤᱫᱴᱮᱡ ᱥᱟᱢᱟᱱ ᱟᱹᱜᱩ ᱟᱠᱟᱫ ᱯᱮ ᱱᱟ᱾ ᱪᱮᱫ ᱥᱟᱢᱟᱱ? ᱢᱤᱫᱴᱮᱡ ᱠᱷᱟᱭ ᱠᱮ ᱫᱮᱠᱷᱮ ᱛᱟᱵᱚᱱ᱾ ᱦᱮᱸ? ᱫᱮᱠᱷ᱾ ᱱᱚᱣᱟ ᱫᱚ ᱪᱮᱫ ᱠᱟᱱᱟ? ᱪᱟᱱᱟᱪᱩᱨ ᱠᱟᱱᱟ ᱱᱚᱣᱟ ᱫᱚ, ᱪᱟᱱᱟᱪᱩᱨ᱾ ᱦᱟᱯᱳᱭ᱾ ᱪᱮᱫ ᱞᱮᱠᱟ ᱚᱲᱮᱡᱟ? ᱦᱟᱯᱳᱭ, ᱦᱟᱯᱳᱭ᱾ ᱦᱮᱸ᱾ ᱛᱚ ᱚᱠᱟ ᱵᱚᱞᱮ ᱞᱮᱠᱟ ᱫᱤᱥᱟᱹ ᱫᱤᱥᱟᱹᱭᱟ ᱟᱞᱮ ᱠᱟᱛᱮ ᱫᱚ᱾ ᱵᱚᱞᱮ ᱟᱹᱜᱩ ᱠᱟᱫᱤᱧ᱾ ᱦᱮᱸ, ᱟᱞᱮ ᱫᱚ ᱯᱩᱨᱟᱹᱯᱩᱨᱤ ᱫᱤᱥᱟᱹᱭᱟ ᱟᱞᱮ ᱫᱚ᱾ ᱠᱟᱹᱢᱤ ᱵᱟᱝ ᱫᱤᱥᱟᱹᱭᱟ, ᱢᱮᱱᱠᱷᱟᱱ ᱟᱯᱮ ᱫᱚ ᱟᱹᱰᱤ ᱫᱤᱥᱟᱹᱭᱟ᱾ ᱦᱮᱸ, ᱦᱮᱸ᱾ ᱪᱟᱱᱟᱪᱩᱨ ᱥᱤᱵᱤᱞ ᱜᱮ? ᱟᱹᱰᱤ ᱥᱤᱵᱤᱞᱤᱧ ᱟᱹᱭᱠᱟᱹᱣ ᱠᱮᱫᱟ᱾ ᱦᱮᱸ, ᱦᱮᱸ᱾ ᱪᱟᱱᱟᱪᱩᱨ ᱫᱚ, ᱪᱟᱱᱟᱪᱩᱨ ᱡᱚᱢᱟ ᱛᱚᱵᱮ ᱥᱮ ᱱᱚᱝᱠᱟ ᱫᱚ ᱛᱮᱭᱟᱨᱚᱜᱼᱟ᱾ ᱟᱞᱮ ᱪᱮᱫ ᱞᱮᱠᱟ ᱞᱮ ᱛᱮᱭᱟᱨᱚᱜ ᱠᱟᱱᱟ᱾ ᱦᱮᱸ, ᱟᱯᱮ ᱫᱚ ᱪᱟᱱᱟᱪᱩᱨ ᱡᱚᱢ ᱛᱮᱜᱮ ᱛᱮᱭᱟᱨ᱾ ᱪᱟᱱᱟᱪᱩᱨ ᱦᱟᱱᱟ ᱱᱟᱣᱟ, ᱛᱟᱦᱞᱮ ᱟᱯᱮ ᱫᱚ ᱢᱟᱪᱷᱞᱤ ᱠᱚ ᱡᱚᱢᱟ, ᱢᱚᱡᱽ ᱢᱚᱡᱽ ᱯᱮ ᱡᱚᱢ ᱧᱩᱭᱟ ᱥᱮ? ᱫᱩᱫᱷ ᱠᱚ ᱡᱚᱢᱟ, ᱵᱚᱫᱟᱢ ᱠᱚ ᱡᱚᱢᱟ᱾ ᱦᱮᱸ, ᱟᱯᱮ ᱫᱚ ᱢᱚᱡᱽ ᱢᱚᱡᱽ ᱡᱚᱢ ᱧᱩᱭᱟᱯᱮ ᱮᱱᱛᱮ᱾ ᱟᱨ ᱟᱞᱮ ᱫᱚ ᱨᱮᱸᱜᱮᱡ ᱦᱚᱲ ᱫᱚ ᱚᱱᱠᱟ ᱫᱚ ᱵᱟᱛᱷᱚ ᱞᱮ ᱡᱚᱢ ᱧᱩ ᱫᱟᱲᱮᱭᱟᱜᱼᱟ ᱟᱯᱮ ᱞᱮᱠᱟ ᱫᱚ᱾ ᱚ, ᱟᱪᱪᱷᱟ, ᱴᱷᱤᱠ ᱜᱮᱭᱟ᱾ ᱟᱵᱨᱤ ᱫᱚ ᱵᱮᱱᱟᱣ ᱞᱮᱠᱷᱟᱡ ᱞᱮ ᱟᱯᱮ ᱟᱹᱜᱩ ᱛᱚᱨᱟᱭᱟ, ᱦᱮᱸ? ᱦᱮᱸ᱾ ᱟᱹᱰᱤ ᱢᱚᱡᱽ ᱥᱤᱵᱤᱞ ᱠᱮᱫᱟ ᱦᱩᱱᱟᱹᱝ᱾ ᱟᱢᱜᱮ ᱛᱷᱚᱲᱟ ᱜᱟᱱ ᱧᱩ ᱞᱮᱜᱮ᱾ ᱰᱷᱮᱨ ᱫᱚ ᱟᱞᱚᱢ ᱧᱩᱭᱟ, ᱟᱹᱰᱤ ᱛᱟᱹᱯᱤᱥ ᱜᱮᱭᱟᱢ ᱢᱮᱱᱫᱟ, ᱟᱨ ᱠᱷᱟᱡ ᱮᱢ ᱵᱩᱞ ᱞᱮᱱᱠᱷᱟᱡ ᱫᱚ ᱵᱟᱢ ᱥᱮᱱ ᱫᱟᱲᱮᱭᱟᱜᱼᱟ ᱚᱲᱟᱜ ᱛᱮᱦᱚᱸ᱾ ᱵᱟᱝ, ᱩᱱᱟᱹᱜ ᱡᱚᱞᱫᱤ ᱫᱚ ᱵᱟᱝ ᱵᱩᱞᱩᱜ ᱟᱞᱮ᱾ ᱤᱱᱟᱹᱜ ᱜᱟᱱ ᱫᱟᱠᱟ ᱡᱚᱢ ᱠᱮᱫᱟ, ᱩᱱᱟᱹᱜ ᱜᱟᱱ᱾ ᱦᱮᱸ᱾ ᱢᱤᱴᱷᱩᱱ, ᱢᱤᱴᱷᱩᱱ, ᱢᱤᱴᱷᱩᱱ᱾ ᱦᱤᱡᱩᱜ ᱢᱮ, ᱦᱤᱡᱩᱜ ᱢᱮ, ᱦᱮᱸ, ᱪᱟᱞᱟᱜ ᱠᱟᱱᱟ, ᱪᱟᱞᱟᱜ ᱠᱟᱱᱟ᱾ ᱚ, ᱢᱤᱴᱷᱩᱱ, ᱫᱟᱫᱟ, ᱢᱤᱴᱷᱩᱱ᱾ ᱟᱢ ᱚ, ᱵᱟᱵᱟ, ᱥᱟᱵ ᱠᱮᱫ ᱠᱤᱱᱟ᱾ ᱦᱮᱸ, ᱥᱟᱞᱟ, ᱮᱠᱫᱚᱢ ᱛᱚᱞ ᱠᱤᱱ ᱢᱮ, ᱛᱚᱞ ᱠᱤᱱ ᱢᱮ, ᱛᱚᱞ ᱠᱤᱱ ᱢᱮ, ᱛᱚᱞ ᱠᱤᱱ ᱢᱮ᱾ ᱚᱠᱚᱭ ᱠᱟᱱᱟ ᱦᱳ? ᱚᱠᱚᱭ ᱠᱟᱱᱟ ᱦᱳ? ᱚᱠᱚᱭ ᱠᱟᱱᱟ ᱦᱳ? ᱢᱤᱴᱷᱩᱱ, ᱢᱟ, ᱥᱟᱵ ᱠᱤᱱ ᱢᱮ᱾ ᱦᱮᱸ, ᱦᱮᱸ᱾ ᱛᱚᱞ ᱠᱟᱡᱟᱠ ᱢᱮ, ᱛᱚᱞ ᱠᱟᱡᱟᱠ ᱠᱤᱱ ᱢᱮ, ᱛᱚᱞ ᱠᱟᱡᱟᱠ ᱠᱤᱱ ᱢᱮ᱾ ᱟᱢ ᱫᱚ ᱪᱮᱫ ᱫᱳᱥ ᱠᱮᱫᱟ ᱦᱳ? ᱪᱮᱫ ᱦᱚᱸ ᱵᱟᱝ ᱫᱳᱥ ᱠᱟᱫᱟ᱾ ᱪᱮᱫ, ᱦᱟᱯᱮ᱾ ᱛᱚᱞ ᱠᱟᱡᱟᱠ ᱠᱤᱱ ᱢᱮ, ᱛᱚᱞ ᱠᱟᱡᱟᱠ ᱠᱤᱱ ᱢᱮ᱾ ᱦᱟᱹᱱᱤ ᱵᱮᱴᱷᱟᱞ ᱦᱮ᱾ ᱦᱮᱸ, ᱦᱮᱸ᱾ ᱵᱟᱭᱴᱷᱟᱞ ᱦᱳ, ᱵᱟᱭᱴᱷᱟᱞ ᱦᱳ, ᱴᱷᱤᱠ ᱦᱳ, ᱵᱟᱭᱴᱷᱟᱞ ᱦᱳ᱾ ᱛᱚ ᱦᱟᱹᱱᱤ ᱛᱚ ᱵᱟᱭᱴᱷᱟᱞ ᱦᱳ᱾ ᱴᱷᱤᱠ, ᱛᱚᱞ ᱠᱟᱡᱟᱠ, ᱛᱚᱞ ᱠᱟᱡᱟᱠ ᱠᱤᱱ ᱢᱮ᱾ ᱥᱟᱞᱟ᱾ ᱦᱤᱡᱩᱜ ᱯᱮ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱱᱩᱭ ᱜᱮ ᱥᱟᱵ ᱠᱮᱫ ᱠᱤᱱᱟ᱾ ᱦᱤᱡᱩᱜ ᱯᱮ, ᱦᱤᱡᱩᱜ ᱯᱮ, ᱦᱤᱡᱩᱜ ᱯᱮ ᱡᱚᱛᱚ ᱦᱚᱲ᱾ ᱦᱮᱸ, ᱦᱮᱸ, ᱫᱟᱹᱲ ᱟᱹᱜᱩᱭ ᱯᱮ, ᱫᱟᱹᱲ ᱟᱹᱜᱩᱭ ᱯᱮ᱾ ᱟᱪᱪᱷᱟ, ᱴᱷᱮᱸᱜᱟ ᱟᱹᱜᱩᱭ ᱯᱮ, ᱴᱷᱮᱸᱜᱟ, ᱴᱷᱮᱸᱜᱟ, ᱴᱷᱮᱸᱜᱟ᱾ ᱦᱤᱡᱩᱜ ᱯᱮ, ᱦᱤᱡᱩᱜ ᱯᱮ᱾ ᱟᱪᱪᱷᱟ, ᱮᱱᱮ ᱥᱩᱱ᱾ ᱪᱮᱫ ᱥᱩᱱ? ᱥᱟᱱᱥᱩᱱ ᱫᱚ ᱵᱟᱝ᱾ ᱵᱟᱝ, ᱥᱟᱱᱥᱩᱱ ᱫᱚ ᱵᱟᱝ᱾ ᱥᱟᱱᱥᱩᱱ ᱵᱟᱝ᱾ ᱵᱟᱝ ᱦᱩᱭᱩᱜᱼᱟ᱾ ᱮᱠᱫᱚᱢ ᱛᱚᱨᱠᱤᱱ ᱢᱮ᱾ ᱦᱤᱡᱩᱜ ᱯᱮ, ᱦᱤᱡᱩᱜ ᱯᱮ᱾ ᱛᱟᱦᱞᱮ ᱠᱤ ᱫᱚᱥ ᱠᱟᱨᱮ? ᱦᱤᱡᱩᱜ ᱯᱮ, ᱦᱤᱡᱩᱜ ᱯᱮ᱾ ᱠᱤ ᱫᱚᱥ ᱠᱟᱨᱮ ᱦᱤᱭᱳ, ᱠᱤ ᱫᱚᱥ ᱠᱟᱨᱮ ᱦᱤᱭᱳ, ᱵᱟᱛᱨᱟᱣ᱾ ᱠᱷᱟᱹᱞᱤ ᱫᱩᱲᱩᱵ ᱠᱟᱨᱮ᱾ ᱫᱩᱲᱩᱵ ᱠᱟᱨᱮ ᱦᱤᱭᱳ, ᱫᱩᱲᱩᱵ ᱠᱟᱨᱮ ᱦᱤᱭᱳ᱾ ᱟᱞᱟ, ᱫᱮᱞᱟ, ᱫᱮᱞᱟ, ᱦᱟᱱᱟ ᱫᱟᱨᱮ ᱨᱮᱞᱟᱝ ᱤᱫᱤ ᱠᱤᱱᱟ᱾ ᱫᱮᱞᱟ, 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 ᱛᱚᱞ ᱠᱤᱱᱟ᱾ ᱪᱚᱞᱚ, ᱪᱚᱞᱚ᱾ ᱟᱞᱟ᱾ ᱫᱮᱞᱟ, ᱩᱴᱷᱚ, ᱩᱴᱷᱚ, ᱩᱴᱷᱚ᱾ ᱪᱚᱞᱚ᱾ ᱵᱟᱛᱨᱟᱣ ᱠᱟᱜ ᱢᱮ᱾ ᱡᱚᱢ ᱢᱚᱴᱟᱣ ᱠᱟᱱᱟ ᱵᱩᱜᱤ ᱛᱮ᱾ ᱡᱚᱢ ᱢᱚᱴᱟᱣ ᱠᱟᱱᱟᱢ᱾ ᱟᱞᱮ ᱫᱚ ᱡᱚᱢ ᱫᱚ ᱵᱟᱝ ᱡᱚᱢᱟ, ᱡᱚᱢ ᱜᱮ᱾ ᱫᱮᱞᱟ ᱞᱟᱝ ᱤᱫᱤ ᱠᱤᱱᱟ᱾ ᱩᱱᱟᱹᱜ ᱵᱟᱹᱲᱤᱡ ᱮᱢ ᱠᱟᱹᱢᱤ ᱠᱮᱫᱟ, ᱟᱢ ᱫᱚ ᱡᱚᱛᱚ ᱵᱟᱹᱦᱩ ᱠᱩᱲᱤᱢ ᱵᱟᱫᱱᱟᱢ ᱦᱚᱪᱚ ᱞᱮᱭᱟ᱾ ᱢᱚᱡᱽ ᱮᱢ ᱠᱟᱹᱢᱤ ᱠᱮᱫᱟ ᱟᱢ ᱫᱚ? ᱦᱮᱸ? ᱩᱱᱤ ᱫᱳᱥ ᱱᱟᱭ ᱠᱟᱨ ᱞᱮ᱾ ᱦᱮᱸ, ᱱᱟ ᱫᱳᱥ ᱠᱟᱨ ᱞᱮ᱾ ᱫᱮᱠᱷᱮ᱾ ᱩᱱᱤ ᱫᱚ ᱵᱮᱠᱟᱨ ᱞᱮ᱾ ᱛᱟᱦᱞᱮ ᱠᱤ? ᱛᱟᱦᱞᱮ ᱢᱮ, ᱮᱢᱟᱭ ᱢᱮ᱾ ᱯᱟᱜᱽᱞᱟ ᱫᱷᱟᱭᱮ᱾ ᱦᱮᱸ, ᱫᱮ᱾ ᱵᱟᱹᱲᱤᱡ ᱮᱢ ᱠᱟᱹᱢᱤ ᱠᱮᱫᱟ, ᱫᱤᱠᱩ ᱠᱚᱲᱟ ᱥᱚᱸᱜᱮ ᱟᱢ ᱫᱚᱢ ᱨᱚᱲ ᱞᱟᱸᱫᱟᱭᱮᱫ ᱠᱟᱱᱟ, ᱛᱤᱱᱟᱹᱜ ᱵᱟᱹᱲᱤᱡ, ᱦᱮᱸ? ᱫᱤᱠᱩ ᱠᱚᱲᱟ ᱥᱚᱸᱜᱮ ᱚᱱᱟ ᱦᱚᱸ᱾ ᱟᱞᱮ ᱵᱟᱹᱦᱩ ᱠᱩᱲᱤ ᱡᱚᱛᱚ ᱟᱢ ᱫᱚ ᱱᱚᱣᱟ ᱴᱚᱞᱟ ᱨᱮᱱᱮᱢ ᱵᱟᱫᱱᱟᱢ ᱪᱟᱵᱟ ᱠᱮᱫ ᱞᱮᱭᱟ᱾ ᱢᱟᱥᱮ, ᱛᱤᱱᱟᱹᱜ ᱵᱟᱹᱲᱤᱡ ᱮᱢ ᱠᱟᱹᱢᱤ ᱠᱮᱫᱟ? ᱢᱚᱡᱽ ᱮᱢ ᱠᱟᱹᱢᱤ ᱠᱮᱫᱟ? ᱦᱮᱸ? ᱟᱫᱚ ᱛᱤᱦᱤᱧ ᱠᱷᱚᱡ ᱫᱚ ᱵᱟᱹᱧ ᱠᱟᱹᱢᱤᱭᱟ ᱟᱫᱤ ᱱᱚᱝᱠᱟ ᱫᱚ᱾ ᱵᱟᱢ ᱠᱟᱹᱢᱤᱭᱟ? ᱛᱤᱱᱟᱹᱜ ᱵᱟᱹᱲᱤᱡ ᱫᱳᱥ ᱱᱟ ᱠᱟᱨᱵᱮ, ᱫᱳᱥ ᱱᱟ ᱠᱟᱨᱵᱮ᱾ ᱱᱟ ᱫᱳᱥ ᱠᱟᱨᱮ᱾ ᱫᱳᱥ ᱱᱟ ᱠᱟᱨᱵᱮ, ᱫᱳᱥ ᱱᱟ ᱠᱟᱨᱵᱮ᱾ ᱟᱨ ᱟᱢ ᱦᱚᱸ? ᱟᱢ ᱱᱚᱰᱮ ᱦᱮᱡ ᱠᱟᱱᱟᱢ? ᱦᱮᱸ᱾ ᱦᱮᱸ? ᱢᱟᱥᱮ, ᱟᱢ ᱫᱚ ᱮᱨᱩᱭᱮᱞᱤᱧ ᱠᱚᱲᱟ ᱵᱟᱰᱟᱭ ᱞᱮᱠᱷᱟᱱ, ᱮᱨᱩᱭᱮᱞᱤᱧ ᱠᱚᱲᱟ ᱵᱟᱰᱟᱭ ᱞᱮᱠᱷᱟᱱ, ᱩᱱᱤ ᱵᱟᱰᱟᱭᱟ, ᱢᱚᱡᱽ ᱜᱮ ᱟᱹᱭᱠᱟᱹᱣᱟ, ᱦᱮᱸ? ᱟᱫᱚ ᱛᱤᱦᱤᱧ ᱠᱷᱚᱡ ᱫᱚ ᱵᱟᱹᱧ ᱠᱟᱹᱢᱤᱭᱟ ᱟᱫᱤ ᱱᱚᱝᱠᱟ ᱫᱚ, ᱤᱠᱟᱹ ᱠᱟᱹᱞᱤᱧ ᱵᱮᱱ ᱫᱚ᱾ ᱦᱮᱸ, ᱮᱠ ᱵᱟᱨ ᱪᱷᱳᱲ ᱫᱤᱡᱤᱭᱮ, ᱮᱠ ᱵᱟᱨ, ᱮᱠ ᱵᱟᱨ᱾ ᱮᱠ ᱵᱟᱨ ᱪᱷᱳᱲ ᱫᱮᱵᱮ᱾ ᱮᱠ ᱵᱟᱨ ᱪᱷᱳᱲ ᱫᱤᱡᱤᱭᱮ, ᱦᱮᱸ᱾ ᱮᱠ ᱵᱟᱨ ᱪᱷᱳᱲ ᱫᱤᱡᱤᱭᱮ᱾ ᱦᱮᱸ, ᱫᱟᱞᱮ ᱠᱟᱱᱟ᱾ ᱡᱚᱦᱟᱨ, ᱡᱚᱦᱟᱨ, ᱡᱚᱦᱟᱨ᱾ ᱯᱨᱚᱬᱟᱢ, ᱯᱨᱚᱬᱟᱢ, ᱯᱨᱚᱬᱟᱢ᱾ ᱦᱮᱸ, ᱯᱨᱚᱬᱟᱢ ᱜᱮ᱾ ᱟᱢ ᱦᱚᱸ᱾ ᱟᱪᱪᱷᱟ, ᱯᱨᱚᱬᱟᱢ ᱜᱮ, ᱯᱨᱚᱬᱟᱢ ᱜᱮ᱾ ᱥᱟᱱᱟᱢᱮᱢ ᱵᱟᱫᱱᱟᱢ ᱪᱟᱵᱟ ᱠᱮᱫ ᱞᱮᱭᱟ᱾ ᱦᱩᱭ ᱫᱟ ᱥᱩᱡ ᱵᱟᱹᱱᱩᱜ ᱛᱟᱵᱮᱱᱟ᱾ ᱟᱨᱮ ᱵᱟᱯ᱾ ᱫᱟᱞ ᱠᱤᱱ, ᱫᱟᱞ ᱠᱤᱱ ᱢᱮ, ᱫᱟᱞ ᱠᱤᱱ ᱢᱮ᱾ ᱮᱢᱟᱣ ᱠᱤᱱ ᱢᱮ, ᱮᱢᱟ ᱠᱤᱱ ᱢᱮ᱾ ᱢᱚᱡᱽ ᱮ ᱢᱮᱱ, ᱢᱮᱱ, ᱢᱮᱱ᱾ ᱟᱪᱪᱷᱟ, ᱪᱷᱳᱲ ᱫᱮ, ᱪᱷᱳᱲ, ᱪᱷᱳᱲ ᱫᱮ, ᱪᱷᱳᱲ ᱫᱮ᱾ ᱪᱷᱳᱲ ᱫᱮ, ᱪᱷᱳᱲ ᱫᱮ᱾ ᱟᱨ ᱱᱩᱭ ᱦᱚᱸ ᱟᱢ ᱫᱚ᱾ ᱪᱷᱳᱲ ᱫᱮ᱾ ᱟᱫᱚ ᱛᱤᱥ ᱦᱚᱸ ᱱᱚᱝᱠᱟ ᱫᱚ ᱵᱟᱹᱞᱤᱧ ᱠᱟᱹᱢᱤᱭᱟ᱾ ᱦᱮᱸ? गलती नहीं होगा। गलती नहीं होगा, गलती नहीं होगा। आज से नहीं होगा। ᱫᱮᱭᱟ ᱦᱟᱨᱛᱟ ᱠᱚ ᱩᱴᱟᱭ ᱢᱮ᱾ ᱩᱴᱟᱭ ᱢᱮ᱾ ᱦᱮᱸ? दोबारा गलती नहीं होगा। दोबारा गलती नहीं होगा। नहीं होगा, नहीं होगा, नहीं होगा। ᱵᱟᱢ ᱧᱮᱧᱮᱞ ᱠᱟᱱᱟ᱾ नहीं होगा, नहीं होगा। नहीं होगा। ᱫᱟᱞᱮ ᱢᱮ, ᱫᱟ᱾ हाँ। ᱪᱮᱫ ᱮᱢ ᱫᱟᱞ ᱫᱚ, ᱪᱮᱫ ᱮᱢ ᱫᱟᱞ ᱫᱚ, ᱦᱮᱸ? ऐसे नहीं आएंगे, ऐसे नहीं आएंगे, ऐसे नहीं आएंगे। ऐसे नहीं आएंगे, छोड़ दीजिए भैया। छोड़ देंगे। कैसे छोड़ेंगे? मत, जोर जोर से। छोड़ दीजिए, छोड़ दीजिए भैया। छोड़ दीजिए। ᱦᱟᱯᱮ᱾ ᱦᱚᱲ ᱟᱭᱳ ᱨᱮ ᱟᱢ ᱫᱚ ᱢᱮᱫ ᱞᱟᱜᱟᱜ ᱠᱟᱱ ᱦᱟᱯᱮ, ᱛᱟᱢᱟ᱾ ᱯᱷᱳᱱ ᱟᱭ ᱞᱟᱹᱜᱤᱫ, ᱯᱷᱳᱱ ᱟᱭ ᱞᱟᱹᱜᱤᱫ᱾ ᱵᱟᱲᱠᱟ, ᱵᱚᱫᱢᱟᱥ ᱮ᱾ ᱵᱟᱲᱠᱟ ᱫᱟ, ᱦᱟᱯᱮᱧ ᱯᱷᱳᱱ ᱟᱭ ᱞᱟᱹᱜᱤᱫ᱾ ᱦᱟᱯᱮ᱾ ᱮ ᱰᱤᱱᱟ ᱠᱚᱲᱟ, ᱟᱞᱚᱢ ᱯᱷᱳᱱ ᱟᱭᱟ ᱟᱢ ᱫᱟᱫᱟ ᱫᱚ᱾ ᱵᱟᱹᱧ ᱯᱷᱳᱱ ᱟᱭᱟ, ᱵᱟᱹᱧ ᱯᱷᱳᱱ ᱟᱭᱟ᱾ ᱯᱷᱳᱱ ᱟᱭᱟ ᱫᱚ, ᱛᱤᱦᱤᱧ ᱠᱷᱚᱱ ᱫᱚ ᱵᱟᱹᱧ ᱠᱟᱹᱢᱤᱭᱟ ᱱᱚᱝᱠᱟ ᱫᱚ᱾ ᱛᱤᱦᱤᱧ ᱠᱷᱚᱱ ᱵᱟᱢ ᱠᱟᱹᱢᱤᱭᱟ, ᱛᱤᱦᱤᱧ ᱠᱷᱚᱱ ᱵᱟᱢ ᱠᱟᱹᱢᱤᱭᱟ, ᱟᱨᱮᱢ ᱠᱟᱹᱢᱤ ᱠᱮᱫ ᱩᱱᱟᱹᱜ ᱫᱤᱱ᱾ ᱟᱪᱪᱷᱟ, ᱛᱤᱦᱤᱧ ᱠᱷᱚᱱ ᱵᱟᱢ ᱠᱟᱹᱢᱤᱭᱟ, ᱚᱱᱟᱧ ᱢᱟᱱᱟᱣ ᱠᱮᱫᱟ᱾ ᱩᱱᱟᱹᱜ ᱫᱤᱱᱮᱢ ᱠᱟᱹᱢᱤ ᱟᱠᱟᱫ ᱟᱨ ᱱᱤᱛᱮᱢ ᱠᱟᱹᱢᱤ ᱟᱠᱟᱫ, ᱚᱱᱟᱧ ᱞᱟᱹᱭ ᱮᱭᱟ᱾ ᱛᱟᱭᱚᱢ ᱛᱮᱱᱟᱜ ᱫᱚ ᱵᱟᱝ᱾ ᱚᱠᱟᱴᱟᱜ ᱩᱱᱟᱹᱜ ᱫᱤᱱ ᱠᱷᱚᱱ ᱮᱢ ᱠᱟᱹᱢᱤ ᱟᱹᱜᱩ ᱟᱠᱟᱫ ᱟᱨ ᱱᱤᱛᱮᱢ ᱠᱟᱹᱢᱤ ᱟᱠᱟᱫ, ᱱᱚᱸᱰᱮ ᱞᱮ ᱛᱚᱞ ᱟᱠᱟᱫ ᱵᱮᱱ, ᱚᱱᱟᱜᱮ ᱤᱧ ᱫᱟᱫᱟᱧ ᱞᱟᱹᱭᱟᱭ ᱠᱟᱱᱟ᱾ ᱱᱤᱛᱚᱜ ᱤᱧ ᱯᱷᱳᱱ ᱟᱭ ᱠᱟᱱᱟ᱾ ᱟᱞᱚᱢ ᱪᱮᱫ ᱯᱷᱳᱱ ᱟᱭᱟ ᱮᱠᱫᱚᱢ, ᱟᱞᱚᱢ ᱵᱟᱹᱧ ᱯᱷᱳᱱ ᱟᱭᱟ᱾ ᱞᱟᱹᱭᱟᱭ ᱠᱟᱹᱱᱟᱹᱧ, ᱞᱟᱹᱭᱟᱭ ᱠᱟᱹᱱᱟᱹᱧ᱾ ᱮᱠᱫᱚᱢ᱾ ᱦᱟᱯᱮ, ᱵᱟᱹᱧ ᱯᱷᱳᱱᱟ᱾ ᱛᱤᱥ ᱦᱚᱸ ᱵᱟᱹᱧ ᱠᱟᱹᱢᱤᱭᱟ ᱟᱫᱚ ᱱᱚᱝᱠᱟ ᱫᱚ᱾ छोड़ दीजिए, एक बार गलती होता है इंसान से, हर इंसान से। हाँ, छोड़ देंगे, छोड़ देंगे, चिंता मत करो, छोड़ देंगे। अभी बड़का दादा को फोन करेंगे, इसके बाद छोड़ देंगे। ᱦᱮᱸ, ᱫᱤᱠᱩ ᱫᱚ ᱚᱱᱠᱟ ᱠᱚ ᱢᱮᱱᱟ, ᱫᱟᱫᱟ᱾ ᱱᱚᱝᱠᱟ ᱠᱚ ᱢᱮᱱᱟ, ᱜᱟᱹᱞᱛᱤ ᱰᱷᱚᱵ ᱞᱮᱠᱷᱟᱡ ᱫᱚ᱾ ᱵᱟᱹᱜᱤ ᱠᱤᱫᱟᱹᱧ, ᱵᱟᱹᱜᱤ ᱢᱟᱢ ᱵᱟᱹᱜᱤ ᱜᱮ, ᱢᱮᱱᱠᱷᱟᱱ ᱩᱱᱟᱹᱜ ᱫᱤᱱᱟᱜ ᱦᱟᱯᱮ ᱛᱤᱦᱤᱧ᱾ ᱛᱤᱥ ᱦᱚᱸ ᱵᱟᱭ ᱵᱟᱹᱜᱤᱭᱟ᱾ ᱦᱟᱯᱮᱧ ᱯᱷᱳᱱ ᱞᱟᱹᱜᱤᱫ, ᱵᱟᱲᱠᱟ ᱴᱷᱮᱡ, ᱵᱟᱲᱠᱟ ᱫᱟ ᱴᱷᱮᱡ ᱤᱧ ᱯᱷᱳᱱ ᱞᱟᱹᱜᱤᱫ, ᱦᱟᱯᱮ, ᱦᱟᱯᱮ᱾ ᱞᱟᱹᱭᱟᱭ ᱢᱮ᱾ ᱞᱟᱹᱭᱟᱭ ᱠᱟᱹᱱᱟᱹᱧ᱾ ᱦᱟᱯᱮᱧ ᱯᱷᱳᱱ ᱟᱭ ᱞᱟᱹᱜᱤᱫ᱾ ᱦᱮᱸ, ᱢᱟᱨᱟᱝ ᱫᱟ, ᱵᱟᱲᱠᱟ ᱫᱟ᱾ ᱦᱮᱸ, ᱚᱠᱟ ᱠᱟᱹᱢᱤ ᱠᱟᱱᱟ ᱯᱮ ᱱᱤᱛᱚᱜ ᱥᱮ ᱪᱷᱩᱴᱤ ᱠᱟᱱᱟ ᱯᱮ? ᱦᱮᱸ? ᱢᱮᱱᱫᱟᱹᱧ ᱠᱟᱹᱢᱤ ᱠᱟᱱᱟ ᱯᱮ, ᱠᱟᱹᱢᱤ ᱨᱮ ᱢᱮᱱᱟᱜ ᱯᱮᱭᱟ ᱥᱮ ᱯᱮ ᱪᱷᱩᱴᱤ ᱠᱟᱱᱟ? ᱢᱟᱸᱡᱟᱱ ᱡᱚᱢ? ᱟᱪᱪᱷᱟ, ᱟᱸᱡᱚᱢ ᱢᱮ, ᱦᱮᱸ᱾ ᱢᱟᱸᱡᱟᱱ ᱡᱚᱢ ᱟᱨ ᱱᱚᱛᱮ ᱟᱸᱡᱚᱢ ᱢᱮ᱾ ᱟᱸᱡᱚᱢᱚᱜ ᱠᱟᱱᱟ ᱥᱮ ᱵᱟᱝ? ᱟᱸᱡᱚᱢ ᱢᱮ, ᱩᱱᱤ ᱵᱟᱹᱦᱩ ᱮᱱᱛᱮ, ᱦᱮᱸ, ᱦᱮᱸ, ᱢᱮᱱᱫᱟᱹᱧ ᱮᱱᱛᱮ ᱩᱱᱤ ᱟᱯᱮᱨᱮᱱ ᱩᱱᱤ ᱦᱤᱞᱤ, ᱩᱱᱤ ᱟᱯᱮᱨᱮᱱ ᱦᱤᱞᱤ, ᱟᱸᱡᱚᱢ ᱫᱟᱢ? ᱟᱯᱮᱨᱮᱱ ᱩᱱᱤ ᱦᱤᱞᱤ, ᱩᱱᱤ ᱫᱤᱠᱩ ᱠᱚᱲᱟ ᱥᱟᱞᱟᱜ ᱞᱮ ᱥᱟᱵ ᱟᱠᱟᱫᱮᱭᱟ᱾ ᱢᱮᱱᱫᱟᱹᱧ ᱟᱯᱮᱨᱮᱱ ᱦᱤᱞᱤ ᱩᱱᱤ ᱫᱤᱠᱩ ᱠᱚᱲᱟ ᱥᱟᱞᱟᱜ ᱞᱮ ᱥᱟᱵ ᱟᱠᱟᱫᱮᱭᱟ᱾ ᱢᱟᱸᱡᱟᱱ ᱡᱚᱢ ᱫᱚ ᱵᱟᱝ, ᱱᱚᱛᱮ ᱟᱸᱡᱚᱢ ᱢᱮ ᱮᱱᱛᱮ᱾ ᱟᱯᱮᱨᱮᱱ ᱩᱱᱤ ᱦᱤᱞᱤ᱾ ᱚᱲᱟᱜ ᱥᱮᱱᱟᱜ ᱵᱩᱜᱤ ᱡᱩᱫᱟᱹ ᱜᱤᱧ ᱞᱟᱹᱭᱟᱢ ᱠᱟᱱᱟ᱾ ᱩᱱᱤ ᱮᱱᱛᱮᱫ ᱵᱟᱹᱦᱩ ᱦᱤᱞᱤ, ᱟᱯᱮ ᱨᱮᱱ, ᱩᱱᱤ ᱫᱚ ᱢᱤᱫᱴᱟᱝ ᱫᱤᱠᱩ ᱠᱚᱲᱟ ᱥᱟᱞᱟᱜ ᱞᱮ ᱥᱟᱵ ᱟᱠᱟᱫᱮᱭᱟ᱾ ᱟᱸᱡᱚᱢ ᱠᱮᱫᱟᱢ? ᱟᱨ ᱱᱚᱜᱼᱚᱭ ᱯᱷᱳᱴᱳ ᱟᱠᱟᱫ ᱠᱤᱱᱟ᱾ ᱢᱮᱱᱫᱟᱹᱧ, ᱩᱱᱤ ᱢᱳᱵᱟᱭᱤᱞ ᱨᱮᱧ ᱠᱩᱞᱟᱢ ᱠᱟᱱᱟ, ᱚᱱᱟ ᱦᱳᱣᱟᱴᱥᱮᱯ ᱱᱟᱦᱟᱜ ᱡᱷᱤᱡ ᱛᱟᱢ ᱟᱨ ᱚᱱᱟᱨᱮ ᱚᱱᱟ ᱯᱷᱳᱴᱳ ᱧᱮᱞ ᱢᱮ᱾ ᱦᱳᱭ, ᱦᱳᱣᱟᱴᱥᱮᱯ ᱡᱷᱤᱡ ᱛᱟᱢ, ᱚᱱᱟ ᱢᱳᱵᱟᱭᱤᱞ ᱰᱟᱴᱟ ᱚᱱ ᱢᱮ ᱱᱟᱦᱟᱜ, ᱦᱳᱣᱟᱴᱥᱮᱯ ᱡᱷᱤᱡ ᱛᱟᱢ ᱟᱨ ᱚᱱᱟᱨᱮ ᱯᱷᱳᱴᱳᱧ ᱠᱩᱞ ᱟᱠᱟᱫ ᱢᱮᱭᱟ᱾ ᱩᱱᱤ ᱵᱟᱹᱦᱩ, ᱮᱱᱛᱮ ᱩᱱᱤ ᱦᱤᱞᱤ ᱢᱤᱫᱴᱟᱝ ᱫᱤᱠᱩ ᱠᱚᱲᱟ ᱥᱟᱞᱟᱜ ᱞᱮ ᱥᱟᱵ ᱟᱠᱟᱫᱮᱭᱟ, ᱫᱟᱨᱮ ᱨᱮᱞᱮ ᱛᱚᱞ ᱡᱟᱞᱟᱜ ᱟᱠᱟᱫ ᱠᱤᱱᱟ᱾ ᱚᱱᱟ ᱯᱷᱳᱴᱳ ᱧᱮᱞ ᱢᱮ ᱱᱟᱦᱟᱜ᱾ ᱯᱷᱳᱴᱳᱢ ᱧᱮᱞ ᱠᱮᱫᱟ? ᱦᱮᱸ, ᱟᱫᱚ ᱢᱟ ᱞᱟᱹᱭ ᱢᱮ, ᱪᱮᱫ ᱩᱯᱟᱹᱭ ᱦᱩᱭᱩᱜᱼᱟ, ᱪᱮᱫ ᱪᱤᱠᱟᱹᱭ ᱦᱩᱭᱩᱜᱼᱟ? ᱨᱟᱲᱟ ᱠᱟᱹᱠᱤᱱᱟᱞᱮ ᱥᱮ ᱞᱮ ᱪᱮᱫ ᱞᱮᱠᱟ ᱠᱟᱹᱠᱤᱱᱟ, ᱟᱢ ᱜᱮ ᱞᱟᱹᱭ ᱢᱮ᱾ ᱟᱫᱚ ᱟᱢ ᱢᱟ ᱯᱮ ᱫᱤᱱ ᱞᱟᱜᱟᱣᱟᱢ ᱦᱤᱡᱩᱜ ᱛᱮ, ᱟᱫᱚ ᱩᱱᱟᱹᱜ ᱫᱤᱱ ᱞᱮ ᱛᱚᱞ ᱠᱟᱹᱠᱤᱱᱟᱞᱮ? ᱟᱪᱪᱷᱟ, ᱴᱷᱤᱠ ᱜᱮᱭᱟ᱾ ᱛᱚᱞ ᱠᱟᱹᱠᱤᱱ ᱜᱮᱭᱟᱞᱮ? ᱦᱮᱸ, ᱴᱷᱤᱠ ᱜᱮᱭᱟ, ᱴᱷᱤᱠ ᱜᱮᱭᱟ ᱢᱟᱨᱟᱝ ᱫᱟ, ᱴᱷᱤᱠ ᱜᱮᱭᱟ᱾ ᱟᱢ ᱟᱹᱣᱨᱤᱢ ᱦᱤᱡᱩᱜ ᱦᱟᱹᱵᱤᱡ, ᱟᱢ ᱟᱹᱣᱨᱤᱢ ᱦᱤᱡᱩᱜ ᱦᱟᱹᱵᱤᱡ ᱯᱮ ᱥᱤᱧ ᱯᱮ ᱧᱤᱫᱟᱹ ᱚᱱᱟ ᱫᱟᱨᱮ ᱨᱮᱜᱮ ᱞᱮ ᱛᱚᱞ ᱠᱟᱹᱠᱤᱱᱟ᱾ ᱮᱠᱮᱱ ᱫᱟᱜ ᱛᱮᱫ ᱞᱮ ᱮᱢᱟᱣ ᱠᱤᱱᱟ, ᱫᱟᱠᱟ ᱦᱚᱸ ᱵᱟᱝ᱾ ᱟᱨ ᱞᱮ ᱦᱚᱨᱦᱚ ᱠᱟᱹᱠᱤᱱᱟ᱾ ᱴᱷᱤᱠ, ᱴᱷᱤᱠ᱾ ᱟᱢ ᱟᱵᱚ ᱚᱲᱟᱜ ᱛᱮ ᱟᱹᱣᱨᱤᱢ ᱥᱮᱴᱮᱨᱚᱜ ᱦᱟᱹᱵᱤᱡ ᱯᱮ ᱥᱤᱧ ᱯᱮ ᱧᱤᱫᱟᱹ ᱚᱱᱟ ᱫᱟᱨᱮ ᱨᱮ ᱛᱚᱞ ᱠᱟᱛᱮ ᱞᱮ ᱫᱚᱦᱚ ᱠᱟᱹᱠᱤᱱᱟ᱾ ᱩᱱᱤ ᱦᱤᱞᱤ ᱟᱨ ᱩᱱᱤ ᱫᱤᱠᱩ ᱠᱚᱲᱟ ᱛᱚᱞ ᱠᱟᱛᱮ ᱞᱮ ᱫᱚᱦᱚ ᱠᱟᱹᱠᱤᱱᱟ᱾ ᱟᱢᱮᱢ ᱥᱮᱴᱮᱨᱚᱜᱼᱟ, ᱤᱱᱟᱹ ᱠᱟᱛᱮ ᱱᱚᱣᱟ ᱨᱮᱱᱟᱜ ᱵᱤᱪᱟᱹᱨ ᱵᱚᱱ ᱦᱩᱭ ᱦᱚᱪᱚᱭᱟ᱾ ᱦᱮᱸ, ᱦᱮᱸ, ᱮᱠᱫᱚᱢ ᱞᱮ ᱥᱟᱵ ᱟᱠᱟᱫ ᱠᱤᱱᱟ ᱩᱱᱤ ᱫᱤᱠᱩ ᱠᱚᱲᱟ ᱟᱨ ᱩᱱᱤ ᱦᱤᱞᱤ᱾ ᱥᱟᱵ ᱟᱠᱟᱫ ᱠᱤᱱᱟᱞᱮ ᱟᱨ ᱫᱟᱨᱮ ᱨᱮᱞᱮ ᱛᱚᱞ ᱟᱠᱟᱫ ᱠᱤᱱᱟ᱾ ᱴᱷᱤᱠ? ᱦᱮᱸ, ᱟᱢ ᱦᱮᱡ ᱠᱟᱛᱮ ᱜᱮ ᱵᱤᱪᱟᱹᱨ ᱦᱩᱭᱩᱜᱼᱟ᱾ ᱨᱟᱲᱟ ᱜᱮ ᱵᱟᱞᱮ ᱨᱟᱲᱟ ᱠᱤᱱᱟ, ᱚᱸᱰᱮ ᱜᱮ ᱛᱚᱞ ᱠᱟᱛᱮ ᱠᱤᱱ ᱛᱟᱦᱮᱸ ᱦᱚᱪᱚ ᱜᱮ᱾ ᱫᱟᱜ ᱥᱮᱫ, ᱦᱮᱸ, ᱦᱮᱸ, ᱫᱟᱜ ᱥᱮᱫ ᱩᱥᱩᱨ ᱠᱤᱱ ᱠᱷᱟᱡ ᱩᱱ ᱡᱚᱠᱷᱚᱱ ᱞᱮ ᱤᱫᱤ ᱠᱤᱱᱟ, ᱛᱚᱞ ᱠᱟᱛᱮ ᱜᱮᱞᱮ ᱤᱫᱤ ᱠᱤᱱᱟ᱾ ᱟᱹᱣᱨᱤᱢ ᱥᱮᱴᱮᱨᱚᱜ ᱦᱟᱹᱵᱤᱡ᱾ ᱦᱮᱸ, ᱚᱱᱟ ᱫᱟᱨᱮ ᱨᱮᱜᱮ ᱛᱚᱞ ᱠᱟᱛᱮ ᱞᱮ ᱫᱚᱦᱚ ᱠᱟᱠᱤᱱᱟ᱾ ᱴᱷᱤᱠ ᱜᱮᱭᱟ ᱢᱟᱨᱟᱝ ᱫᱟ᱾ ᱦᱮᱸ ᱢᱟ, ᱦᱮᱸ ᱢᱟᱧ ᱫᱚᱦᱚᱭᱮᱫᱟ᱾